ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠ, ᱰᱟᱝᱜᱤ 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 ᱰᱩᱢ᱾ ᱮ, ᱯᱮᱲᱟ ᱵᱩᱰᱷᱤ, ᱯᱮᱲᱟ ᱵᱩᱰᱷᱤ, ᱛᱤᱸᱜᱩ, ᱛᱤᱸᱜᱩ ᱧᱚᱜ ᱞᱮᱱ ᱢᱮ, ᱱᱟᱥᱮᱱᱟᱜ, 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 ᱱᱟᱥᱮᱱᱟᱜ ᱛᱤᱸᱜᱩ ᱧᱚᱜ᱾ ᱢᱟᱱᱮ, ᱡᱤᱱᱤᱥ ᱦᱩᱭᱩᱜ ᱠᱟᱱᱟ, ᱱᱚᱝᱠᱟ ᱡᱩᱫᱤ ᱪᱟᱹᱞᱩ ᱛᱩᱞᱩᱡ ᱵᱚᱱ ᱨᱚᱯᱚᱲᱟ, ᱛᱚᱵᱮ ᱮᱠᱥᱤᱰᱮᱱᱴ ᱩᱛᱟᱹᱨᱚᱜᱼᱟ ᱵᱚᱱ, ᱵᱩᱡᱷᱟᱹᱣ? ᱚᱱᱟ ᱠᱷᱟᱹᱛᱤᱨ ᱱᱟᱥᱮᱱᱟᱜ ᱛᱤᱸᱜᱩ ᱧᱚᱜ ᱠᱟᱛᱮ ᱵᱚᱱ ᱨᱚᱯᱚᱲ ᱠᱷᱟᱱ ᱫᱚ᱾ ᱮᱢ ᱟᱬᱜᱚᱭᱮᱱᱟ ᱥᱮ? ᱟᱬᱜᱚᱭᱮᱱᱟ᱾ ᱚ᱾ ᱟᱫᱚ ᱚᱠᱟ ᱥᱮᱱᱮᱢ ᱥᱮᱱᱚᱜ ᱠᱟᱱᱛᱮ ᱟᱹᱰᱤ ᱮᱠᱞᱟ ᱜᱮ ᱫᱚ? ᱤᱧ ᱫᱚ ᱰᱤᱭᱩᱴᱤᱧ ᱥᱮᱱᱚᱜ ᱠᱟᱱᱟ᱾ ᱰᱤᱭᱩᱴᱤ? ᱟᱨ ᱟᱹᱵᱤᱱ ᱫᱚ ᱚᱠᱟ ᱛᱮᱵᱤᱱ ᱥᱮᱱᱚᱜ ᱠᱟᱱᱛᱮ? ᱟᱹᱞᱤᱧ ᱦᱚᱸ ᱰᱤᱭᱩᱴᱤ ᱜᱮ᱾ ᱦᱳᱭ, ᱟᱹᱞᱤᱧ ᱦᱚᱸ ᱰᱤᱭᱩᱴᱤ ᱜᱮ᱾ ᱟᱪᱪᱷᱟ, ᱟᱪᱪᱷᱟ, ᱟᱹᱵᱤᱱ ᱦᱚᱸ ᱰᱤᱭᱩᱴᱤ ᱵᱤᱱ ᱪᱟᱞᱟᱜ ᱠᱟᱱᱟ? ᱭᱟ, ᱰᱟᱠᱛᱚᱨ ᱠᱷᱟᱱᱟ ᱨᱮ ᱯᱟᱞᱮ ᱦᱟᱸᱜ ᱱᱟᱨᱥ ᱠᱚᱭ ᱪᱟᱹᱠᱨᱤ ᱠᱟᱜᱼᱟᱭ ᱯᱟᱞᱮ ᱵᱟᱥᱮ? ᱚᱱᱠᱟ ᱜᱮᱛᱚ ᱧᱮᱞᱚᱜ ᱠᱟᱱᱟ᱾ ᱚᱱᱠᱟ ᱜᱮ ᱧᱮᱞᱚᱜ ᱠᱟᱱᱟ, ᱥᱮ ᱵᱟᱝᱟ? ᱦᱚᱥᱯᱤᱴᱟᱞ ᱥᱮᱱ ᱜᱮ ᱥᱮᱱᱚᱜ ᱠᱟᱱ ᱫᱚᱭ ᱢᱟᱲᱟᱝ ᱥᱮᱱ᱾ ᱢᱟᱲᱟᱝ ᱥᱮᱫ ᱨᱮ ᱦᱚᱥᱯᱤᱴᱟᱞ ᱢᱮᱱᱟᱜ ᱠᱟᱜᱼᱟ ᱯᱟᱞᱮ, ᱚᱱᱛᱮ ᱨᱮᱜᱮ, ᱚᱸᱰᱮ ᱚᱱᱟ ᱦᱚᱥᱯᱤᱴᱟᱞ᱾ ᱦᱳᱭ, ᱦᱳᱭ᱾ ᱟᱫᱚ ᱪᱟᱞᱟᱣ ᱩᱛᱟᱹᱨᱚᱜ ᱠᱟᱱᱟᱢ, ᱟᱢ ᱫᱚ ᱫᱤᱱ ᱜᱮᱢ ᱥᱮᱱᱚᱜᱼᱟ ᱱᱚᱝᱠᱟ ᱜᱮ ᱰᱤᱭᱩᱴᱤ? ᱦᱚᱸ, ᱫᱤᱱ ᱜᱤᱧ ᱥᱮᱱᱚᱜᱼᱟ᱾ ᱚ, ᱟᱹᱞᱤᱧ ᱦᱚᱸ ᱫᱤᱱ ᱫᱷᱟᱨᱟ ᱜᱮᱞᱤᱧ ᱪᱟᱞᱟᱜᱼᱟ᱾ ᱟᱪᱪᱷᱟ, ᱟᱫᱚ ᱵᱟᱲᱟᱭ ᱥᱟᱱᱟᱭᱮᱫ ᱞᱤᱧᱟ, ᱟᱫᱚ ᱱᱚᱝᱠᱟ ᱛᱮᱢ ᱥᱮᱱᱚᱜ ᱠᱟᱱᱟ ᱡᱚᱠᱷᱚᱱ ᱛᱤᱥ ᱦᱚᱸ ᱵᱟᱹᱞᱤᱧ ᱧᱮᱞ ᱠᱟᱜ ᱢᱮᱭᱟ, ᱪᱮᱫ ᱛᱟᱢ ᱧᱩᱛᱩᱢ? ᱤᱧᱟᱹᱜ ᱧᱩᱛᱩᱢ ᱫᱚ, ᱤᱧᱟᱹᱜ ᱧᱩᱛᱩᱢ ᱫᱚ ᱦᱩᱭᱩᱜ ᱠᱟᱱᱟ ᱪᱩᱢᱠᱤ ᱪᱟᱢᱮᱞᱤ᱾ ᱟᱨ ᱫᱩᱞᱟᱹᱲ ᱛᱮᱠᱚ ᱦᱚᱦᱚᱣᱟᱹᱧᱟ ᱟᱹᱛᱩ ᱠᱚᱨᱮ ᱫᱚ ᱯᱩᱪᱠᱤ᱾ ᱟᱹᱰᱤ ᱱᱟᱯᱟᱭ ᱧᱩᱛᱩᱢ᱾ ᱦᱳᱭ᱾ ᱟᱨ ᱟᱹᱵᱤᱱᱟᱜ ᱧᱩᱛᱩᱢ ᱫᱚ? ᱤᱧ ᱫᱚ ᱵᱟᱹᱱᱴᱷᱩ, ᱴᱷᱩ ᱴᱷᱩ ᱵᱟᱹᱱᱴᱷᱩ, ᱦᱮᱸ᱾ ᱟᱨ ᱱᱩᱭ ᱫᱚ ᱴᱩ ᱴᱩ ᱪᱟᱢᱴᱩ᱾ ᱚᱦᱚ, ᱟᱢᱟᱜ ᱧᱩᱛᱩᱢ ᱫᱚ ᱵᱟᱹᱱᱴᱷᱩ ᱟᱨ ᱟᱡᱟᱜ ᱧᱩᱛᱩᱢ ᱫᱚ ᱤᱧ ᱫᱚ ᱴᱷᱩ ᱴᱷᱩ ᱵᱟᱹᱱᱴᱷᱩ, ᱱᱩᱭ ᱫᱚ ᱴᱩ ᱴᱩ ᱪᱟᱢᱴᱩ᱾ ᱚᱦᱚ, ᱵᱩᱡᱷᱟᱹᱣ? ᱱᱟᱯᱟᱭ ᱱᱟ, ᱟᱢ ᱦᱚᱸ ᱰᱤᱭᱩᱴᱤ, ᱟᱹᱞᱤᱧ ᱦᱚᱸ ᱰᱤᱭᱩᱴᱤ, ᱵᱟᱥᱮ? ᱦᱳᱭ᱾ ᱚ, ᱱᱚᱝᱠᱟ ᱜᱮ ᱦᱟᱸᱜ ᱵᱚᱱ ᱧᱮᱯᱮᱞ ᱵᱟᱲᱟᱜᱼᱟ ᱟᱨᱦᱚᱸ, ᱵᱩᱡᱷᱟᱹᱣ? ᱟᱪᱪᱷᱟ, ᱠᱟᱛᱷᱟ ᱢᱟ ᱵᱟᱝ ᱪᱟᱵᱟᱜᱼᱟ, ᱵᱩᱡᱷᱟᱹᱣ? ᱛᱤᱸᱜᱩ ᱛᱮᱦᱚᱸ ᱚᱠᱛᱚ ᱯᱚᱞᱚᱢᱚᱜᱼᱟ᱾ ᱦᱳᱭ᱾ ᱪᱚᱞᱚ, ᱱᱚᱝᱠᱟ ᱴᱷᱮᱞᱟᱣ ᱟᱛᱮᱫ ᱜᱮᱵᱚᱱ ᱨᱚᱯᱚᱲ ᱞᱮᱱ ᱜᱮ᱾ ᱵᱟᱲᱟᱭ ᱥᱟᱱᱟᱭᱮᱫ ᱞᱤᱧᱟ, ᱵᱩᱡᱷᱟᱹᱣ᱾ ᱡᱟᱦᱟᱸᱭ ᱠᱚ ᱯᱟᱞᱮ ᱟᱢᱮᱢ ᱠᱩᱥᱤᱭᱟᱠᱚ ᱠᱟᱱᱟ? ᱤᱧ ᱫᱚ ᱚᱱᱠᱟ ᱢᱟ ᱚᱠᱚᱭ ᱦᱚᱸ ᱵᱟᱹᱧ ᱠᱩᱥᱤᱭᱟᱠᱟᱫ ᱠᱚᱣᱟ ᱱᱤᱛᱚᱜ ᱵᱟᱝᱟ ᱥᱮ? ᱦᱟᱹᱵᱤᱡ᱾ ᱵᱟᱝᱟ᱾ ᱵᱟᱝᱟ ᱥᱮ? ᱥᱟᱹᱨᱤᱢ ᱞᱟᱹᱭᱮᱜᱼᱟ? ᱦᱳᱭ, ᱥᱟᱹᱨᱤ ᱜᱤᱧ ᱞᱟᱹᱭᱮᱜᱼᱟ᱾ ᱮ, ᱦᱤᱡᱩᱜ ᱢᱮᱥᱮ᱾ ᱦᱤᱡᱩᱜ ᱢᱮ᱾ ᱥᱟᱵ ᱛᱟᱞᱟᱝ ᱢᱮ, ᱱᱚᱣᱟ ᱴᱷᱮᱞᱟᱣ ᱛᱟᱞᱟᱝ ᱢᱮ᱾ ᱴᱷᱮᱞᱟᱣ ᱢᱮ᱾ ᱤᱧ ᱫᱚ ᱱᱚᱣᱟ ᱫᱚ ᱤᱧ ᱪᱟᱞᱟᱜ᱾ ᱵᱟᱢ ᱠᱩᱥᱤ ᱠᱟᱜ ᱠᱚᱣᱟ ᱵᱟ? ᱵᱟᱝ᱾ ᱦᱳᱭ, ᱟᱫᱚ ᱤᱧ ᱦᱚᱸ ᱵᱟᱹᱧ ᱠᱩᱥᱤ ᱠᱟᱜ ᱠᱚᱣᱟ, ᱵᱩᱡᱷᱟᱹᱣ᱾ ᱤᱧ ᱦᱚᱸ, ᱭᱟᱢ ᱧᱩᱨᱟᱭᱟ᱾ ᱵᱟᱝᱟ, ᱵᱟᱝᱟ, ᱦᱮᱡ ᱮᱱᱟ᱾ ᱦᱳᱭ, ᱦᱳᱭ, ᱥᱮᱴᱮᱨ ᱟᱠᱟᱱᱟᱢ ᱛᱚ᱾ ᱤᱧ ᱦᱚᱸ ᱵᱟᱹᱧ ᱠᱩᱥᱤ ᱠᱟᱜ ᱠᱚᱣᱟ᱾ ᱟᱫᱚ ᱡᱩᱫᱤ ᱯᱷᱟᱸᱠᱟ ᱢᱮᱱᱟᱢ ᱠᱷᱟᱱ ᱫᱚ ᱜᱟᱱ ᱠᱚᱜ ᱜᱮᱭᱟ, ᱛᱟᱞᱟ ᱛᱟᱞᱟ ᱨᱮᱵᱚᱱ ᱨᱚᱯᱚᱲ ᱵᱟᱲᱟ ᱠᱚᱜᱼᱟ᱾ ᱪᱮᱫ ᱮᱢ ᱞᱟᱹᱭᱮᱫᱼᱟ? ᱜᱟᱱᱚᱜ ᱜᱮᱭᱟ᱾ ᱱᱚᱢᱵᱚᱨ ᱠᱚ ᱠᱟᱹᱴᱤᱡ ᱮᱢ ᱧᱚᱜ ᱟᱹᱞᱤᱧ ᱢᱮ, ᱵᱩᱡᱷᱟᱹᱣ᱾ ᱤᱧᱟᱹᱜ ᱱᱚᱢᱵᱚᱨ ᱵᱟ? ᱦᱳᱭ, ᱦᱳᱭ᱾ ᱟᱪᱪᱷᱟ, ᱪᱮᱫ ᱱᱚᱢᱵᱚᱨ ᱵᱤᱱ ᱤᱫᱤᱭᱟ? ᱤᱧᱟᱹᱜ ᱟᱫᱷᱟᱨ ᱱᱚᱢᱵᱚᱨ ᱥᱮ ᱡᱩᱛᱟᱹ ᱱᱚᱢᱵᱚᱨ? खत्म। बाय बाय, टाटा, गुड बाय। ᱮ ᱦᱮ, ᱟᱫᱷᱟᱨ ᱱᱚᱢᱵᱚᱨ ᱦᱚᱸ ᱵᱟᱝᱟ, ᱡᱩᱛᱟᱹ ᱱᱚᱢᱵᱚᱨ ᱦᱚᱸ ᱵᱟᱝᱟ᱾ ᱟᱹᱞᱤᱧ ᱫᱚᱞᱤᱧ ᱫᱚᱨᱠᱟᱨᱚᱜ ᱠᱟᱱᱟ ᱢᱳᱵᱟᱭᱤᱞ ᱱᱚᱢᱵᱚᱨ, ᱵᱩᱡᱷᱟᱹᱣ᱾ ᱚ, ᱢᱳᱵᱟᱭᱤᱞ ᱱᱚᱢᱵᱚᱨ᱾ ᱪᱚᱞᱚ, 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 ᱛᱤᱸᱜᱩ ᱠᱟᱛᱮ ᱨᱚᱯᱚᱲᱴᱟ ᱵᱟᱝ ᱜᱟᱱᱚᱜ ᱠᱟᱱᱟ᱾ ᱪᱚᱞᱚ, ᱪᱚᱞᱚ, ᱪᱟᱞᱟᱣ ᱛᱟᱞᱟᱝ ᱢᱮ᱾ ᱢᱳᱵᱟᱭᱤᱞ ᱱᱚᱢᱵᱚᱨ, ᱵᱩᱡᱷᱟᱹᱣ᱾ ᱟᱫᱚ ᱮᱢ ᱩᱛᱟᱹᱨ ᱠᱚᱜ ᱠᱷᱟᱱ ᱫᱚᱢ ᱜᱟᱱ ᱠᱚᱜᱼᱟ ᱦᱩᱱᱟᱹᱝ᱾ ᱦᱳᱭ, ᱟᱹᱰᱤ ᱱᱟᱯᱟᱭ ᱠᱚᱜᱼᱟ ᱦᱩᱱᱟᱹᱝ᱾ ᱦᱳᱭ, ᱦᱳᱭ᱾ ᱪᱮᱫ ᱮᱢ ᱞᱟᱹᱭᱮᱜᱼᱟ? ᱢᱳᱵᱟᱭᱤᱞ ᱱᱚᱢᱵᱚᱨ ᱫᱚ ᱟᱹᱵᱤᱱ ᱜᱮ ᱤᱢᱟᱹᱧ ᱵᱤᱱ᱾ ᱟᱹᱞᱤᱧᱟᱜ ᱜᱮ? ᱦᱳᱭ᱾ ᱯᱷᱳᱱᱟᱢ ᱦᱟᱸᱜ? ᱦᱚᱸ᱾ ᱥᱟᱹᱨᱤ ᱛᱚ? ᱥᱟᱹᱨᱤ ᱜᱮ᱾ ᱟᱹᱰᱤ ᱱᱟᱯᱟᱭ᱾ ᱛᱤᱸᱜᱩᱭ ᱵᱤᱱ, ᱛᱤᱸᱜᱩᱭ ᱵᱤᱱ, ᱛᱤᱸᱜᱩᱭ ᱵᱤᱱ᱾ ᱦᱮᱸ, ᱦᱮᱸ᱾ ᱛᱤᱸᱜᱩᱭ ᱵᱤᱱ, ᱤᱧ ᱫᱚ ᱚᱱᱛᱮᱧ ᱥᱮᱱᱚᱜᱼᱟ᱾ ᱱᱚᱛᱮ? ᱦᱳᱭ, ᱤᱧ ᱫᱚ ᱚᱱᱛᱮ ᱨᱤᱧ ᱰᱤᱭᱩᱴᱤ ᱠᱟᱱᱟ᱾ ᱦᱮᱸ, ᱱᱚᱛᱮ ᱨᱮᱢ ᱰᱤᱭᱩᱴᱤᱭᱮᱜᱼᱟ? ᱦᱳᱭ᱾ ᱮ ᱵᱟᱯᱟ, ᱟᱹᱞᱤᱧ ᱦᱚᱸᱛᱚ ᱱᱚᱛᱮ ᱨᱮᱜᱮ ᱞᱤᱧ ᱰᱤᱭᱩᱴᱤᱭᱮᱜᱼᱟ᱾ ᱰᱤᱭᱩᱴᱤ ᱠᱟᱱᱟ, ᱦᱳᱭ᱾ ᱦᱮᱸ? ᱟᱹᱵᱤᱱ ᱦᱚᱸ ᱚᱱᱛᱮ ᱨᱮᱵᱤᱱ ᱰᱤᱭᱩᱴᱤ ᱠᱟᱱᱟ? ᱟᱹᱞᱤᱧ ᱦᱚᱸ ᱱᱚᱣᱟ ᱦᱚᱨ ᱛᱮᱜᱮ ᱞᱤᱧ ᱪᱟᱞᱟᱜᱼᱟ᱾ ᱞᱤᱧ ᱰᱤᱭᱩᱴᱤᱭᱟ, ᱱᱚᱣᱟ ᱦᱚᱨ ᱛᱮᱜᱮ ᱞᱤᱧ ᱥᱮᱱᱚᱜᱼᱟ᱾ ᱟᱹᱞᱤᱧ ᱞᱤᱧ ᱵᱷᱟᱹᱵᱤᱭᱟ ᱟᱢ ᱫᱚ ᱥᱤᱫᱷᱟᱹᱢ ᱥᱮᱱᱚᱜᱼᱟ, ᱚᱱᱟ ᱠᱷᱟᱹᱛᱤᱨ ᱟᱹᱞᱤᱧ ᱫᱚ ᱱᱚᱰᱮ ᱦᱩᱱᱟᱹᱝ ᱦᱟᱱᱛᱮ ᱨᱮᱞᱤᱧ ᱟᱹᱪᱩᱨ ᱠᱚᱜᱼᱟ᱾ ᱢᱮᱱᱠᱷᱟᱱ ᱟᱢ ᱦᱚᱸ ᱱᱚᱛᱮᱢ ᱪᱟᱞᱟᱜᱼᱟ, ᱟᱸᱡᱚᱢ ᱠᱟᱛᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱪᱪᱷᱟ ᱵᱩᱪᱠᱤ, ᱱᱚᱛᱮ ᱨᱮᱢ ᱰᱤᱭᱩᱴᱤᱭᱟ, ᱱᱚᱛᱮ ᱨᱮᱫᱚ ᱪᱮᱫ ᱮᱢ ᱰᱤᱭᱩᱴᱤᱭᱟ? ᱦᱮᱸ? ᱫᱮ, ᱤᱧ ᱫᱩᱧ ᱥᱮᱱ ᱞᱮᱱ ᱜᱮ, ᱫᱮ, ᱡᱚᱢ᱾ ᱯᱩᱪᱠᱤ᱾ ᱮ, ᱯᱩᱪᱠᱤ᱾ ᱮ, ᱯᱩᱪᱠᱤ᱾ ᱮ, ᱯᱩᱪᱠᱤ᱾ ᱮ, ᱱᱚᱣᱟ ᱜᱚᱜ ᱵᱮᱜᱽ ᱵᱷᱤᱛᱨᱤ ᱠᱷᱚᱡ ᱫᱚ, ᱦᱮᱸ, ᱴᱤᱯᱷᱤᱱ ᱩᱰᱩᱠᱮᱱ ᱫᱚ᱾ ᱥᱟᱹᱨᱤ ᱥᱟᱹᱨᱤ ᱞᱟᱹᱭ ᱢᱮᱥᱮ, ᱪᱮᱫ ᱠᱟᱹᱢᱤᱢ ᱥᱮᱱᱚᱜ ᱠᱟᱱᱟ? ᱪᱮᱫ ᱠᱟᱹᱢᱤ ᱵᱟ? ᱦᱳᱭ᱾ ᱤᱭᱟᱹ, ᱤᱧ ᱫᱚ ᱵᱟᱡᱟᱨ ᱠᱟᱹᱢᱤᱧ ᱥᱮᱱᱚᱜ ᱠᱟᱱᱟ᱾ ᱵᱟᱯ ᱨᱮ, ᱟᱢᱟᱜ ᱡᱟᱦᱟᱸ ᱞᱮᱠᱟ ᱥᱟᱡᱟᱣ ᱧᱮᱞᱛᱮ ᱤᱧ ᱢᱟᱧ ᱵᱷᱟᱹᱵᱤ ᱞᱮᱜᱼᱟ ᱟᱢ ᱫᱚ ᱚᱠᱟ ᱦᱚᱥᱯᱤᱴᱟᱞ ᱨᱮᱢ ᱪᱟᱹᱠᱨᱤᱭᱟ, ᱵᱩᱡᱷᱟᱹᱣ᱾ ᱟᱹᱞᱤᱧ ᱫᱚ ᱪᱟᱹᱠᱨᱤ ᱵᱷᱟᱹᱵᱤ ᱠᱟᱛᱮ ᱞᱤᱧ ᱪᱟᱹᱠᱨᱤ ᱵᱷᱟᱹᱵᱤ᱾ ᱛᱚᱵᱮ ᱫᱚ ᱟᱢ ᱡᱚᱠᱷᱚᱱᱮᱢ ᱞᱟᱹᱭ ᱩᱰᱩᱠ ᱮᱱᱟ, ᱟᱹᱞᱤᱧ ᱦᱚᱸᱞᱤᱧ ᱞᱟᱹᱭ ᱩᱰᱩᱠᱚᱜ ᱠᱟᱱᱟ, ᱵᱩᱡᱷᱟᱹᱣ᱾ ᱟᱹᱞᱤᱧ ᱦᱚᱸ ᱵᱟᱡᱟᱨ ᱠᱟᱹᱢᱤ ᱜᱮᱞᱤᱧ ᱥᱮᱱᱚᱜ ᱠᱟᱱᱟ᱾ ᱟᱹᱵᱤᱱ ᱦᱚᱸ ᱵᱟᱡᱟᱨ ᱠᱟᱹᱢᱤ ᱜᱮᱵᱤᱱ ᱥᱮᱱᱚᱜ ᱠᱟᱱᱟ? ᱟᱹᱞᱤᱧ ᱦᱚᱸ ᱵᱟᱡᱟᱨ ᱠᱟᱹᱢᱤ ᱜᱮᱞᱤᱧ ᱥᱮᱱᱚᱜ ᱠᱟᱱᱟ᱾ ᱟᱫᱚ ᱮᱱᱮ ᱮᱱᱮ ᱢᱟᱲᱟᱝ ᱥᱮᱫ ᱨᱮᱜᱮ ᱟᱹᱞᱤᱧ ᱦᱚᱸ ᱟᱫᱚ ᱰᱨᱮᱥ ᱠᱚ ᱯᱚᱛᱚᱨ ᱠᱚ ᱡᱚᱛᱚ ᱞᱤᱧ ᱵᱚᱫᱚᱞ ᱠᱚᱜᱼᱟ ᱦᱩᱱᱟᱹᱝ᱾ ᱟᱢ ᱫᱚ ᱚᱠᱟ ᱥᱮᱫ ᱨᱮ? ᱨᱮᱜᱮᱧ ᱵᱚᱫᱚᱞ ᱠᱚᱜᱼᱟ᱾ ᱚᱱᱛᱮ ᱨᱮᱜᱮ ᱵᱟ? ᱦᱳᱭ᱾ ᱟᱫᱚ ᱪᱮᱫᱟᱜ ᱵᱚᱱ ᱵᱤᱞᱚᱢᱟ? ᱪᱚᱞᱚ ᱵᱚᱱ ᱵᱚᱫᱚᱞ ᱩᱛᱟᱹᱨᱚᱜᱼᱟ᱾ ᱪᱚᱞᱚ ᱵᱚᱱ ᱛᱚᱵᱮ᱾ Tecnologia, tecnologia, tecnologia. ᱟᱢ ᱥᱮᱫ ᱫᱚ ᱟᱹᱰᱤ ᱡᱳᱨ ᱛᱩᱫᱩᱜ ᱠᱟᱱᱟ ᱵᱟ ᱯᱩᱪᱠᱤ? ᱦᱳᱭ᱾ ᱦᱮᱸ? ᱦᱳᱭ᱾ ᱵᱟᱯᱟ, ᱟᱹᱰᱤ ᱪᱚᱨᱚᱠ᱾ ᱚᱱᱛᱮ ᱵᱟᱢ ᱛᱩᱫᱮᱜᱼᱟ, ᱚᱱᱛᱮ ᱛᱩᱫ ᱢᱮ, ᱱᱚᱛᱮ ᱫᱚ ᱚᱠᱟ ᱥᱮᱫ ᱮᱢ ᱦᱤᱡᱩᱜ ᱠᱟᱱᱟ? ᱱᱚᱛᱮ ᱵᱟ? ᱦᱳᱭ᱾ ᱠᱷᱟᱹᱞᱤ ᱱᱚᱛᱮ ᱜᱮ ᱫᱟᱹᱲ ᱵᱷᱤᱲᱟᱹᱣ ᱦᱤᱡᱩᱜ ᱠᱟᱱᱟ᱾ ᱦᱮᱸ? ᱦᱟᱱᱛᱮ ᱨᱮ ᱵᱟᱢ ᱛᱩᱫ ᱫᱟᱲᱮᱭᱟᱜ ᱠᱟᱱᱟ᱾ ᱚᱱᱛᱮ ᱛᱩᱫ ᱢᱮ, ᱚᱱᱛᱮ, ᱚᱱᱛᱮ᱾ ᱩᱱᱟᱹᱜ ᱢᱟᱨᱟᱝ ᱡᱟᱭᱜᱟ ᱢᱮᱱᱟᱜ ᱟᱠᱟᱫ ᱦᱟᱱᱛᱮ ᱨᱮ, ᱠᱷᱟᱹᱞᱤ ᱱᱚᱛᱮ ᱜᱮ ᱵᱷᱤᱲᱟᱹᱣ ᱦᱤᱡᱩᱜ ᱠᱟᱱᱟ᱾ ᱭᱟ, ᱱᱚᱛᱮᱱᱟᱜ ᱦᱚᱸ ᱛᱚᱲᱟ ᱜᱮ, ᱦᱟᱱᱛᱮᱱᱟᱜ ᱦᱚᱸ ᱛᱚᱲᱟ ᱜᱮ, ᱟᱫᱚ ᱱᱚᱰᱮᱧ ᱛᱩᱫ ᱠᱮᱫ ᱠᱷᱟᱱ ᱫᱚ ᱪᱮᱫ ᱚᱥᱩᱵᱤᱫᱷᱟ? ᱟᱫᱚ ᱱᱚᱛᱮᱱᱟᱜ ᱫᱚ ᱟᱡᱟᱜ ᱡᱟᱭᱜᱟ, ᱱᱚᱛᱮᱱᱟᱜ ᱤᱧᱟᱜ ᱡᱟᱭᱜᱟ, ᱦᱟᱱᱛᱮᱱᱟᱜ ᱟᱢᱟᱜ ᱡᱟᱭᱜᱟ᱾ ᱟᱢ ᱫᱚ ᱚᱱᱛᱮ ᱨᱮ ᱛᱩᱫ ᱢᱮᱥᱮ᱾ ᱦᱳᱭ, ᱛᱚᱵᱮᱧ ᱛᱩᱫᱮᱜᱼᱟ᱾ ᱠᱷᱟᱹᱞᱤ ᱛᱩᱫ ᱛᱮᱜᱤᱧ ᱪᱤᱠᱟᱹ ᱜᱚᱫᱚᱜ ᱠᱟᱱ ᱛᱟ᱾ ᱟᱢ ᱫᱮ, ᱟᱢ ᱚᱠᱟᱛᱮᱢ ᱦᱤᱡᱩᱜ ᱠᱟᱱᱟ? ᱟᱢ ᱚᱱᱛᱮ ᱟᱞᱚᱢ ᱥᱩᱨᱩᱜᱼᱟ᱾ ᱚᱱᱛᱮ ᱨᱮ ᱟᱢ ᱛᱩᱫ ᱢᱮ, ᱚᱱᱟ ᱟᱢᱟᱜ ᱡᱟᱭᱜᱟ᱾ ᱦᱳᱭ, ᱟᱢ ᱚᱱᱛᱮ ᱨᱮ ᱛᱩᱫ ᱢᱮ ᱟᱨ ᱟᱢ ᱚᱱᱛᱮ ᱨᱮ ᱛᱩᱫ ᱢᱮ᱾ ᱤᱧ ᱦᱚᱸ ᱱᱚᱛᱮ ᱨᱤᱧ ᱛᱩᱫᱟ᱾ ᱟᱢ ᱦᱚᱸ ᱱᱚᱛᱮ ᱟᱞᱚᱢ ᱦᱤᱡᱩᱜᱼᱟ, ᱟᱢ ᱦᱚᱸ ᱱᱚᱛᱮ ᱟᱞᱚᱢ ᱦᱤᱡᱩᱜᱼᱟ᱾ ᱤᱧ ᱜᱮ ᱠᱷᱟᱹᱞᱤ ᱱᱚᱛᱮ ᱵᱷᱮᱡᱟᱧ ᱠᱟᱱᱛᱮ ᱟᱡ ᱫᱚᱭ ᱥᱩᱨ ᱜᱚᱫᱚᱜ ᱠᱟᱱᱟ᱾ ᱵᱟᱭ ᱜᱟᱱᱚᱜ᱾ ᱟᱢ ᱪᱟᱢᱴᱩ, ᱟᱢᱟᱜ ᱵᱩᱫᱷᱤ ᱫᱚᱞᱟᱝ ᱴᱷᱤᱠᱟᱹ ᱪᱟᱵᱟ ᱠᱟᱜᱼᱟ᱾ ᱛᱩᱫ ᱢᱮ, ᱪᱮᱛᱟᱱ ᱟᱞᱚᱢ ᱠᱚᱭᱚᱜ ᱵᱟᱲᱟᱭᱟ᱾ ᱟᱨ ᱟᱢᱟᱜ ᱵᱩᱫᱷᱤ ᱫᱚ ᱵᱟᱹᱧ ᱴᱷᱤᱠᱟᱹ ᱟᱠᱟᱫ ᱛᱮ᱾ ᱴᱷᱤᱠᱟᱹ ᱠᱟᱜᱼᱟ? ᱦᱚ, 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 ᱢᱟ, ᱢᱟ, ᱛᱩᱫ ᱢᱮ, ᱡᱟᱹᱥᱛᱤ ᱟᱞᱚᱢ ᱨᱚᱲᱟ᱾ ᱯᱩᱪᱠᱤ᱾ ᱪᱮᱫ? ᱤᱭᱟᱹ, ᱛᱮᱦᱮᱧ ᱫᱚ ᱪᱮᱫ ᱩᱛᱩᱢ ᱟᱹᱜᱩ ᱠᱟᱜ ᱛᱮ? ᱛᱮᱦᱮᱧ ᱪᱮᱫ ᱩᱛᱩᱧ ᱟᱹᱜᱩ ᱠᱟᱜᱼᱟ ᱵᱟ? ᱦᱳᱭ, ᱦᱳᱭ, ᱦᱳᱭ᱾ ᱛᱮᱦᱮᱧ ᱫᱚ ᱠᱟᱴᱠᱚᱢ ᱟᱨ ᱟᱢᱵᱽᱲᱟ᱾ ᱮ ᱵᱟᱯ ᱨᱮ᱾ ᱩᱞᱤ ᱫᱟᱜ ᱵᱷᱟᱨᱟᱣ ᱜᱚᱫᱚᱜ ᱠᱟᱱᱟ᱾ ᱠᱟᱴᱠᱚᱢ ᱟᱨ ᱟᱢᱵᱽᱲᱟ ᱵᱟ? ᱦᱳᱭ᱾ ᱟᱹᱞᱤᱧ ᱢᱟ ᱟᱹᱰᱤ ᱱᱟᱪᱟᱨ ᱩᱛᱩ ᱛᱟᱹᱞᱤᱧ᱾ ᱢᱟᱭᱟ, ᱟᱞᱟᱝᱟᱜ ᱩᱛᱩ ᱞᱟᱹᱭᱟᱭ ᱢᱮ ᱢᱟ᱾ ᱟᱹᱞᱤᱧᱟᱜ ᱩᱛᱩ ᱦᱚᱸ ᱜᱚᱝᱜᱷᱟ᱾ ᱜᱚᱝᱜᱷᱟ᱾ ᱜᱚᱝᱜᱷᱟ ᱟᱨ ᱪᱮᱫ? ᱜᱚᱝᱜᱷᱟ ᱥᱩᱢᱩᱝ ᱜᱮ ᱪᱩᱴᱱᱤ ᱠᱟᱛᱮ ᱞᱤᱧ ᱟᱹᱜᱩ ᱠᱟᱜ ᱠᱚᱣᱟ᱾ ᱚ ᱦᱚᱸ, ᱪᱩᱴᱱᱤ ᱠᱟᱜ ᱠᱚᱣᱟ ᱵᱤᱱ ᱜᱚᱝᱜᱷᱟ᱾ ᱨᱟᱥᱮ ᱵᱮᱱᱟᱣ ᱢᱟ ᱵᱟᱹᱞᱤᱧ ᱜᱟᱱ ᱞᱮᱜᱼᱟ, ᱵᱩᱡᱷᱟᱹᱣ᱾ ᱟᱫᱚ ᱪᱩᱴᱱᱤ ᱠᱟᱛᱮ ᱜᱚᱝᱜᱷᱟ ᱜᱮ, ᱢᱟᱱᱮ, ᱨᱟᱯᱟᱜ ᱠᱮᱫ ᱠᱚᱣᱟᱞᱤᱧ ᱢᱟᱲᱟᱝ ᱫᱚ᱾ ᱩᱱᱠᱩ ᱜᱮ ᱠᱟᱹᱴᱤᱡ ᱞᱤᱧ ᱨᱤᱫ ᱵᱟᱲᱟ ᱠᱮᱫ ᱠᱚᱛᱮ, ᱟᱫᱚ ᱞᱤᱧ ᱟᱹᱜᱩ ᱠᱟᱜ ᱠᱚᱣᱟ᱾ ᱟᱢᱟᱜ ᱩᱛᱩ ᱟᱹᱰᱤ ᱥᱤᱵᱤᱞᱟᱜ ᱜᱮᱢ ᱞᱟᱹᱭ ᱠᱮᱜᱼᱟ, ᱦᱟᱹᱴᱤᱧ ᱟᱹᱞᱤᱧ ᱢᱮ ᱦᱟᱸᱜ, ᱦᱳᱭ᱾ ᱵᱟᱰᱟᱭᱟᱢ ᱥᱮ ᱯᱩᱪᱠᱤ, ᱦᱳᱭ? ᱪᱮᱫ? ᱟᱞᱮ ᱥᱮᱫ ᱨᱮᱱ ᱜᱚᱝᱜᱷᱟ ᱥᱮ ᱟᱹᱰᱤ ᱪᱩᱨ ᱠᱚ ᱥᱤᱵᱤᱞᱟ᱾ ᱚᱱᱛᱮ ᱭᱟ, ᱟᱫᱚ ᱚᱱᱛᱮ ᱥᱟᱦᱟᱜ ᱢᱮ, ᱟᱫᱚ ᱪᱮᱫᱟᱜ ᱮᱢ ᱦᱤᱡᱩᱜ ᱠᱟᱱᱟ? ᱠᱷᱟᱹᱞᱤ ᱤᱧ ᱜᱮ᱾ ᱟᱹᱰᱤ ᱡᱳᱨ ᱠᱚ ᱥᱤᱵᱤᱞᱟ, ᱥᱟᱹᱨᱤ ᱜᱮ ᱯᱩᱪᱠᱤ, ᱵᱩᱡᱷᱟᱹᱣ? ᱦᱮᱸ, ᱟᱹᱰᱤ ᱡᱳᱨ ᱠᱚ ᱥᱤᱵᱤᱞᱟ᱾ ᱟᱨ ᱟᱞᱮ ᱥᱮᱫ ᱨᱮᱱ ᱜᱚᱝᱜᱷᱟ ᱫᱚ ᱪᱮᱛᱟᱱ ᱥᱮᱫ ᱠᱚ ᱡᱟᱸᱜᱟ ᱠᱟᱜᱼᱟ, ᱵᱩᱡᱷᱟᱹᱣ? ᱟᱢ ᱫᱚ ᱪᱮᱫᱟᱜ ᱮᱢ ᱦᱤᱡᱩᱜ ᱠᱟᱱᱟ ᱱᱚᱛᱮ? ᱦᱮᱸ? ᱟᱢ ᱫᱚ ᱪᱮᱫᱟᱜ ᱮᱢ ᱦᱤᱡᱩᱜ ᱠᱟᱱᱟ? ᱭᱟ᱾ ᱢᱟᱥᱮ ᱪᱤᱠᱟᱹᱜ ᱠᱟᱱᱟ ᱵᱤᱱ? ᱞᱚᱦᱚᱫ ᱪᱟᱵᱟ ᱠᱤᱫᱤᱧ ᱫᱚᱵᱤᱱ᱾ ᱭᱟ, ᱱᱟᱥᱮᱱᱟᱜ ᱤᱧ ᱪᱟᱞᱟᱣ ᱞᱮᱱᱟ, ᱚᱱᱟ ᱛᱚᱲᱟ ᱚᱱᱛᱮ ᱫᱟᱹᱲ ᱠᱮᱫ ᱛᱤᱧ ᱠᱷᱟᱹᱛᱤᱨ, ᱵᱩᱡᱷᱟᱹᱣ? ᱢᱟᱱᱮ, ᱚᱠᱟ ᱛᱚᱲᱟᱧ ᱥᱟᱵ ᱞᱮᱫ ᱫᱚ, ᱱᱚᱜᱼᱚ ᱱᱚᱣᱟ, ᱡᱮᱛᱮᱧ ᱛᱩᱫ ᱮᱫ, ᱦᱟᱱᱛᱮ ᱜᱮ ᱠᱷᱚᱥᱲᱟᱣ ᱤᱫᱤᱜ ᱠᱟᱱᱟ᱾ ᱞᱮᱸᱡᱮᱨ ᱜᱮᱭᱟ ᱥᱮ ᱱᱚᱣᱟ ᱞᱚᱥᱚᱫ ᱴᱟ, ᱚᱱᱛᱮ ᱪᱟᱞᱟᱣ ᱤᱫᱤᱭᱮᱱᱟ᱾ ᱚᱱᱟ ᱠᱷᱟᱹᱛᱤᱨ ᱠᱟᱹᱴᱤᱡ ᱤᱧ ᱟᱢ ᱱᱚᱛᱮ ᱨᱮ ᱛᱩᱫ ᱢᱮ, ᱱᱚᱛᱮ ᱨᱮ ᱛᱩᱫ ᱢᱮ᱾ ᱡᱟᱸᱜᱟ ᱟᱠᱟᱫᱮᱭᱟ ᱥᱮ ᱫᱟᱹᱲ? ᱟᱢ ᱱᱚᱛᱮ, ᱟᱢ ᱱᱚᱛᱮ, ᱟᱢ ᱱᱚᱛᱮ, ᱢᱟ᱾ ᱤᱧ ᱯᱟᱹᱨᱤ ᱱᱚᱛᱮ᱾ ᱤᱧ ᱱᱚᱛᱮ᱾ ᱦᱩᱭᱱᱟ᱾ ᱪᱮᱫ ᱤᱧ ᱞᱟᱹᱭᱮᱫ ᱛᱟᱦᱮᱸᱜᱼᱟ? ᱪᱮᱛᱟᱱ ᱥᱮᱫ, ᱪᱮᱛᱟᱱ ᱥᱮᱫ ᱡᱟᱸᱜᱟ ᱠᱟᱛᱮᱫ ᱠᱚ ᱜᱷᱚᱞᱴᱟᱣ ᱠᱚᱜᱼᱟ, ᱵᱩᱡᱷᱟᱹᱣ, ᱟᱞᱮ ᱥᱮᱫ ᱨᱮᱱ ᱜᱚᱝᱜᱷᱟ ᱫᱚ᱾ ᱪᱮᱛᱟᱱ ᱥᱮᱫ ᱡᱟᱸᱜᱟ ᱠᱚ? ᱦᱳᱭ, ᱟᱯᱮ ᱥᱮᱫ ᱫᱚ? ᱟᱞᱮ ᱥᱮᱫ ᱫᱚ ᱵᱟᱝᱟ, ᱞᱟᱛᱟᱨ ᱥᱮᱫ ᱜᱮ ᱡᱟᱸᱜᱟ ᱠᱚ᱾ ᱚᱵᱚᱨ ᱠᱚᱜᱼᱟ ᱠᱚ? ᱞᱟᱹᱴᱤᱡ ᱠᱚᱛᱮ ᱠᱚ ᱫᱟᱹᱲ ᱵᱟᱲᱟᱭᱟ᱾ ᱟᱞᱮ ᱥᱮᱫ ᱨᱮᱱ ᱫᱚ ᱟᱹᱰᱤ ᱵᱷᱮᱨᱟᱭᱴᱤ ᱜᱮᱭᱟ ᱠᱚ᱾ ᱮ, ᱯᱩᱪᱠᱤ᱾ ᱪᱮᱫ? ᱪᱮᱫ ᱤᱧ ᱞᱟᱹᱭᱮᱫ ᱛᱟᱦᱮᱸᱜᱼᱟ, ᱵᱩᱡᱷᱟᱹᱣ? ᱜᱟᱯᱟ ᱠᱷᱚᱡ ᱫᱚ, ᱵᱩᱡᱷᱟᱹᱣ? ᱢᱟᱱᱮ, ᱟᱹᱞᱤᱧ ᱚᱠᱟ ᱨᱮᱞᱤᱧ ᱪᱟᱞᱟᱜᱼᱟ, ᱚᱸᱰᱮ ᱜᱮ ᱟᱢ ᱦᱚᱸ ᱦᱤᱡᱩᱜ ᱢᱮ᱾ ᱜᱟᱯᱟ ᱠᱷᱚᱱᱟᱜ ᱵᱟᱝ? ᱦᱳᱭ᱾ ᱟᱫᱚ ᱛᱚ ᱱᱚᱜᱼᱚᱭ ᱢᱤᱫ ᱴᱷᱮᱱ ᱜᱮᱵᱚᱱ ᱠᱟᱹᱢᱤ ᱠᱟᱱᱟ᱾ ᱛᱮᱦᱮᱧ ᱠᱷᱚᱡ ᱵᱚᱱ ᱢᱤᱫ ᱴᱷᱮᱱ ᱮᱱᱟ, ᱟᱫᱚ ᱵᱟᱵᱚᱱ ᱥᱟᱦᱟᱜᱼᱟ ᱛᱤᱥ ᱨᱮᱦᱚᱸ᱾ ᱢᱟᱱᱮ ᱜᱩᱡᱩᱜ ᱫᱷᱟᱹᱵᱤᱡ ᱦᱚᱸ ᱵᱟᱵᱚᱱ ᱥᱟᱦᱟᱜᱼᱟ᱾ ᱜᱩᱡᱩᱜ ᱫᱷᱟᱹᱵᱤᱡ ᱵᱟᱵᱚᱱ ᱥᱟᱦᱟᱜᱼᱟ᱾ ᱪᱮᱫ ᱮᱢ ᱞᱟᱹᱭ? ᱦᱳᱭ ᱛᱚᱵᱮ᱾ ᱦᱮᱸ? ᱪᱮᱞᱮᱭᱟ? ᱟᱸᱡᱚᱢ, ᱟᱸᱡᱚᱢ᱾ ᱟᱢ ᱫᱚ ᱱᱩᱭ ᱫᱚ ᱟᱞᱚᱢ ᱞᱟᱹᱭ ᱱᱮ ᱛᱟᱞᱟᱝᱟ, ᱦᱳᱭ᱾ ᱱᱩᱭ ᱫᱚ ᱤᱧ ᱯᱚᱴᱟᱣ ᱦᱚᱪᱚᱧ ᱢᱮ, ᱟᱢ ᱫᱚ ᱦᱟᱸᱜ ᱟᱨ ᱢᱤᱫᱴᱟᱝ ᱟᱢ ᱞᱮᱠᱟᱱᱤᱡ ᱞᱟᱝ ᱧᱮᱞᱟᱢᱟ, ᱦᱳᱭ᱾ ᱵᱟᱝᱟ, ᱟᱢ ᱫᱚ ᱵᱟᱝ᱾ ᱦᱮᱸ? ᱟᱢ ᱫᱚ ᱵᱟᱝ᱾ ᱤᱧ ᱫᱚ ᱵᱟᱝ᱾ ᱟᱢᱟᱜ ᱫᱚ ᱵᱚᱭᱚᱥ ᱯᱟᱨᱚᱢᱮᱱᱟ, ᱱᱩᱭ ᱫᱚ ᱤᱧ ᱜᱮ᱾ ᱵᱚᱭᱚᱥ ᱯᱟᱨᱚᱢᱮᱱ ᱛᱤᱧᱟ? ᱵᱚᱭᱚᱥ ᱯᱟᱨᱚᱢᱮᱱ ᱛᱟᱢᱟ᱾ ᱦᱤᱥ! ᱵᱚᱭᱚᱥ ᱯᱟᱨᱚᱢᱮᱱᱟᱭ ᱞᱟᱹᱭᱮᱫᱼᱟᱭ᱾ ᱤᱭᱟᱹ, ᱱᱩᱭ ᱫᱚ ᱤᱧ ᱜᱮᱭᱟ᱾ ᱱᱩᱭ ᱫᱚ ᱤᱧ ᱥᱟᱞᱟᱜ ᱜᱮ ᱢᱮᱪᱤᱝᱚᱜᱼᱟ, ᱟᱢ ᱥᱟᱞᱟᱜ ᱫᱚ ᱵᱟᱝ᱾ ᱟᱢ ᱥᱟᱞᱟᱜ ᱮ ᱢᱮᱪᱤᱝᱟ? ᱦᱮᱸ᱾ ᱟᱢ ᱫᱚ ᱦᱟᱲᱟᱢ ᱜᱮ ᱧᱮᱞ ᱢᱮᱭᱟ᱾ ᱦᱟᱲᱟᱢᱮ ᱧᱮᱞᱤᱧ ᱠᱟᱱᱟᱭ, ᱟᱡ ᱢᱟ ᱟᱹᱣᱨᱤ ᱞᱟᱹᱭᱟᱭ, ᱟᱢ ᱜᱮ ᱠᱷᱟᱹᱞᱤᱢ ᱞᱟᱹᱭᱮᱜᱼᱟ᱾ ᱟᱢ ᱠᱟᱹᱢᱤ ᱢᱮ, ᱡᱟᱹᱥᱛᱤ ᱠᱟᱛᱷᱟᱢ ᱨᱚᱲᱮᱜᱼᱟ᱾ ᱛᱤᱸᱜᱩᱭᱮᱱ ᱫᱚ ᱵᱤᱱ, ᱵᱟᱹᱵᱤᱱ ᱦᱚᱸ, ᱦᱚᱸ, ᱠᱟᱹᱢᱤᱭᱮᱫᱼᱟ ᱞᱤᱧ, ᱠᱟᱹᱢᱤᱭᱮᱫᱼᱟ᱾ ᱵᱟᱝᱟ, ᱱᱩᱭ ᱫᱚ ᱵᱟᱝᱟ, ᱟᱨ ᱢᱤᱫᱴᱟᱝ ᱟᱢ ᱫᱚ ᱱᱟᱦᱟᱜ ᱞᱟᱝ ᱧᱟᱢᱟᱢᱟ᱾ ᱟᱢ ᱠᱟᱹᱢᱤ ᱢᱮ, ᱟᱹᱞᱤᱧ ᱫᱚ ᱪᱮᱫ ᱦᱚᱸ ᱵᱟᱝᱟ, ᱠᱷᱟᱹᱞᱤ ᱪᱮᱫ ᱵᱤᱱ ᱨᱚᱯᱚᱲ ᱠᱟᱱᱟ? ᱱᱤᱭᱟᱹ ᱫᱚ ᱪᱮᱫ ᱦᱚᱸ ᱵᱟᱝᱟ, ᱟᱹᱞᱤᱧ ᱫᱚᱠᱛᱟᱧ ᱠᱚᱭ ᱧᱚᱜᱮ ᱠᱟᱱᱟ, ᱵᱩᱡᱷᱟᱹᱣ᱾ ᱢᱟᱹᱞᱤᱠ ᱡᱩᱫᱤ ᱦᱤᱡᱩᱜᱼᱟ ᱱᱟᱦᱟᱜ, ᱮᱜᱮᱨ ᱵᱚᱱᱟᱭ, ᱵᱟᱲᱟᱭᱟ ᱯᱮ ᱥᱮ? ᱚᱱᱟ ᱢᱟ ᱠᱟᱛᱷᱟ ᱜᱮ᱾ ᱫᱚᱠᱛᱟᱧ ᱠᱚᱭ ᱧᱚᱜᱮ ᱠᱟᱱᱟ, ᱫᱚᱠᱛᱟ ᱢᱟ ᱫᱚᱠᱛᱟ ᱫᱚᱠᱛᱟ ᱞᱤᱧ ᱡᱚᱢ ᱠᱮᱫᱟ᱾ ᱫᱚᱠᱛᱟ ᱵᱟᱝ? ᱦᱮᱸ? ᱵᱟᱹᱧ ᱠᱟᱢᱟᱣ ᱠᱟᱜ, ᱫᱚᱠᱛᱟ ᱢᱟ ᱦᱟᱱᱮ ᱵᱮᱜᱽ ᱨᱤᱧ ᱫᱚᱦᱚ ᱦᱚᱴᱚ ᱟᱠᱟᱫ᱾ ᱤᱥ, ᱫᱚᱠᱛᱟᱢ ᱟᱹᱜᱩ ᱛᱚᱨᱟ ᱠᱮᱭᱟ ᱥᱮ, ᱱᱤᱛᱚᱜ ᱡᱚᱢ ᱥᱟᱱᱟ ᱠᱟᱱᱟ᱾ ᱟᱫᱚ ᱦᱟᱱᱮ ᱵᱮᱜᱽ ᱨᱤᱧ ᱫᱚᱦᱚ ᱦᱚᱴᱚ ᱟᱠᱟᱫᱼᱟ᱾ ᱟᱢ ᱟᱹᱜᱩᱧ ᱞᱟᱹᱭᱟᱫ ᱢᱮ ᱛᱟᱦᱮᱸᱫ᱾ ᱤᱧ ᱠᱚ ᱵᱟᱹᱧ ᱟᱹᱜᱩ ᱠᱟᱜᱼᱟ᱾ ᱤᱥ, ᱥᱚᱯᱚᱞ? ᱥᱚᱯᱚᱞ ᱦᱚᱸ ᱵᱟᱹᱧ ᱟᱹᱜᱩ ᱠᱟᱜᱼᱟ᱾ ᱫᱚᱠᱟᱱ ᱜᱮ ᱵᱟᱹᱪᱩᱜ ᱠᱚᱣᱟ᱾ ᱫᱚᱠᱟᱱ ᱵᱟᱹᱪᱩᱜ ᱠᱚᱣᱟ, ᱟᱢ ᱢᱤᱫᱴᱮᱡ ᱥᱚᱯᱚᱞ ᱵᱟᱢ ᱟᱹᱜᱩᱭᱟ, ᱫᱚᱠᱛᱟ ᱱᱤᱛ ᱠᱟᱹᱢᱤ ᱢᱩᱰ ᱵᱟᱝ ᱜᱟᱱᱚᱜ ᱠᱟᱱᱟ, ᱵᱩᱡᱷᱟᱹᱣ? ᱮ, ᱯᱩᱪᱠᱤ᱾ ᱪᱮᱫ? ᱪᱚᱞᱚ ᱥᱮ, ᱫᱚᱠᱛᱟ ᱠᱟᱹᱴᱤᱡ ᱤᱢᱟᱹᱧ ᱢᱮ, ᱢᱚᱪᱟ ᱚᱠᱟ ᱞᱮᱠᱟ ᱛᱟᱨᱤᱧ ᱵᱩᱡᱷᱟᱹᱣ ᱠᱮᱜᱼᱟ, ᱵᱩᱡᱷᱟᱹᱣ? ᱚᱠᱟ ᱡᱷᱚᱞᱟ ᱨᱮ ᱵᱮᱜᱽ ᱨᱮᱢ ᱫᱚᱦᱚ ᱠᱟᱜ ᱫᱚ, ᱪᱚᱞᱚ ᱩᱰᱩᱠ ᱠᱟᱛᱮᱧ ᱫᱚᱠᱛᱟᱢ ᱡᱚᱢᱟ? ᱡᱚᱢ ᱜᱤᱭᱟᱹᱧ᱾ ᱡᱚᱢᱟᱵᱚᱱ, ᱦᱳᱭ᱾ ᱟᱢᱟᱜ ᱫᱚᱠᱛᱟ ᱠᱟᱹᱴᱤᱡ, ᱟᱢ ᱫᱚ ᱵᱟᱝ, ᱤᱧ ᱡᱚᱢ ᱥᱟᱱᱟᱧ᱾ ᱟᱪᱪᱷᱟ, ᱴᱷᱤᱠ ᱜᱮᱭᱟ, ᱛᱚᱵᱮ ᱫᱮᱞᱟ᱾ ᱟᱹᱵᱤᱱ ᱮᱠᱞᱟ ᱜᱮᱵᱤᱱ ᱡᱚᱢ᱾ ᱟᱢ ᱫᱚ ᱠᱟᱹᱢᱤ᱾ ᱥᱮᱬᱟ ᱴᱷᱮᱞᱟ ᱦᱚᱴᱚ ᱠᱟᱛᱮᱱᱮᱢ ᱩᱴᱷᱟᱹᱭᱮᱱᱟ? ᱵᱟᱹᱧ ᱵᱟᱰᱟᱭᱮᱫ ᱢᱮᱭᱟ, ᱮᱠᱞᱟ ᱜᱮ ᱯᱚᱴᱟ ᱥᱟᱱᱟᱭᱮᱫ ᱢᱮᱭᱟ ᱵᱟ? ᱦᱟᱯᱮ᱾ लेकिन एक सेकंड। ᱚ, ᱯᱩᱪᱠᱤ, ᱪᱮᱫ? ᱛᱮᱦᱮᱧ ᱟᱞᱮ ᱴᱷᱮᱱᱟᱜ ᱦᱟᱴᱮᱢ ᱵᱚᱞᱚ ᱛᱟᱨᱟ? ᱟᱯᱮ ᱴᱷᱮᱱᱟᱜ ᱦᱟᱴ? ᱦᱳᱭ, ᱥᱟᱹᱨᱩᱢᱩᱲᱟ ᱦᱟᱴ᱾ ᱞᱟᱹᱰᱩ ᱵᱤᱱ ᱠᱤᱨᱤᱧᱟᱹᱧ ᱠᱷᱟᱱ ᱫᱚᱧ ᱵᱚᱞᱚ ᱛᱟᱨᱟᱜᱼᱟ᱾ ᱮ ᱵᱟᱯᱟ, ᱞᱟᱹᱰᱩ ᱠᱟᱛᱷᱟ ᱟᱞᱚᱢ ᱞᱟᱹᱭᱟ, ᱪᱮᱫ ᱮᱢ ᱡᱚᱢᱟ? ᱜᱩᱯᱪᱩᱯ ᱤᱧ ᱠᱤᱨᱤᱧ ᱟᱢᱟ᱾ ᱜᱩᱯᱪᱩᱯ ᱠᱚᱫᱚ ᱵᱮᱠᱟᱨ ᱜᱮᱭᱟ᱾ ᱵᱮᱠᱟᱨ ᱜᱮᱭᱟ? ᱦᱮᱸ᱾ ᱦᱮᱸ? ᱚᱱᱟ ᱠᱚᱫᱚ ᱵᱮᱠᱟᱨ ᱜᱮ ᱵᱩᱡᱷᱟᱹᱜᱼᱟ, ᱚᱱᱟ ᱠᱚᱫᱚ ᱟᱞᱚᱢ ᱡᱚᱡᱚᱢᱟ᱾ ᱵᱮᱥ ᱵᱟᱝ ᱵᱩᱡᱷᱟᱹᱜᱼᱟ? ᱦᱮᱸ, ᱚᱱᱟ ᱯᱟᱹᱠᱩᱥ ᱯᱟᱹᱠᱩᱥ ᱜᱮᱭᱟ ᱜᱩᱯᱪᱩᱯ ᱠᱚᱫᱚ᱾ ᱮ ᱵᱟᱯᱟ᱾ ᱤᱧ ᱪᱟᱴ ᱤᱧ ᱠᱤᱨᱤᱧ ᱟᱢᱟ, ᱪᱟᱴ᱾ ᱪᱟᱴ ᱮ ᱠᱤᱨᱤᱧᱟ, ᱪᱟᱴ ᱨᱮ ᱚᱱᱟ ᱡᱚᱡᱚ ᱫᱟᱜ ᱠᱚ ᱢᱮᱥᱟᱜᱼᱟ, ᱠᱷᱟᱹᱞᱤ ᱢᱚᱴᱚᱨ ᱵᱟᱨᱭᱟ ᱜᱟᱱ, ᱟᱹᱲᱩ ᱥᱮᱭᱟ ᱥᱮᱭᱟ, ᱚᱱᱟ ᱠᱚ ᱜᱷᱟᱱᱴᱟ ᱵᱟᱲᱟᱭᱟ ᱱᱚᱝᱠᱟ, ᱡᱟᱦᱟᱸ ᱢᱟ ᱴᱮᱥᱴ ᱵᱩᱡᱷᱟᱹᱜᱼᱟ᱾ ᱜᱩᱯᱪᱩᱯ ᱨᱮᱫᱚ ᱟᱫᱚ ᱪᱮᱫ ᱵᱟᱠᱚ ᱢᱮᱥᱟᱜᱼᱟ ᱵᱟ? ᱪᱮᱫ? ᱡᱚᱡᱚ ᱫᱟᱜ᱾ ᱪᱮᱫ? ᱡᱚᱡᱚ ᱫᱟᱜ ᱪᱮᱫ ᱜᱟᱹᱫᱽᱨᱩᱢ? ᱢᱟᱱᱮ ᱚᱱᱮ ᱯᱞᱮᱴ ᱞᱟᱛᱟᱨ ᱨᱮ ᱡᱟᱦᱟᱸ ᱠᱚ ᱞᱟᱴᱷᱟ ᱠᱚᱜᱼᱟ, ᱚᱱᱟ ᱜᱟᱹᱫᱽᱨᱩᱢ ᱛᱮᱠᱚ ᱡᱚᱫ ᱯᱷᱟᱨᱪᱟᱭ ᱫᱚ, ᱚᱱᱟ ᱡᱚᱡᱚ ᱫᱟᱜ ᱛᱚ? ᱚᱱᱟ ᱜᱟᱹᱫᱽᱨᱩᱢ ᱠᱚᱫᱚ ᱵᱟᱝᱟ᱾ ᱟᱫᱚ? ᱡᱚᱡᱚ ᱫᱟᱜ, ᱚᱱᱟ ᱡᱚᱡᱚ ᱨᱮᱭᱟᱜ ᱫᱟᱜ᱾ ᱡᱚᱡᱚ ᱨᱮᱭᱟᱜ ᱫᱟᱜ? ᱚ ᱦᱚ, ᱡᱚᱡᱚ ᱨᱮᱭᱟᱜ ᱫᱟᱜ᱾ ᱭᱟ, ᱡᱚᱡᱚ ᱨᱮᱱᱟᱜ ᱫᱟᱜ ᱫᱚᱠᱚ ᱢᱮᱥᱟᱭ ᱜᱮᱭᱟ, ᱚᱱᱟ ᱫᱚ ᱪᱮᱫ ᱟᱫᱚ? ᱚᱱᱟ ᱨᱮᱱᱟᱜ ᱫᱚ ᱢᱮᱥᱟᱭ ᱜᱮᱭᱟ ᱠᱚ, ᱚᱱᱟ ᱫᱚ ᱜᱩᱯᱪᱩᱯ ᱨᱮᱫᱚ ᱵᱮᱥᱟᱜ ᱠᱚ ᱢᱮᱥᱟᱜᱼᱟ, ᱟᱨ ᱪᱟᱴ ᱨᱮᱫᱚ ᱚᱱᱟ ᱵᱚᱰᱮ ᱫᱟᱜ ᱠᱚ ᱢᱮᱥᱟᱜ᱾ ᱵᱚᱰᱮ ᱫᱟᱜ ᱠᱚᱠᱚ ᱢᱮᱥᱟᱜᱼᱟ, ᱵᱩᱡᱷᱟᱹᱣ ᱠᱮᱫᱟᱢ? ᱚᱱᱟ ᱜᱩᱯᱪᱩᱯ ᱠᱚᱫᱚ ᱟᱞᱚᱢ ᱡᱚᱡᱚᱢᱟ, ᱚᱱᱟ ᱟᱪᱪᱷᱟ, ᱴᱷᱤᱠ ᱜᱮᱭᱟ, ᱜᱩᱯᱪᱩᱯ ᱟᱞᱚᱢ ᱡᱚᱢᱟ᱾ ᱜᱩᱞᱜᱩᱞᱟᱹᱧ ᱠᱤᱨᱤᱧ ᱟᱢᱟ᱾ ᱪᱮᱫ ᱮᱢ ᱞᱟᱹᱭᱮᱫᱼᱟ? ᱟᱢ ᱜᱩᱞᱜᱩᱞᱟᱢ ᱠᱤᱨᱤᱧ ᱟᱢᱟ? ᱜᱩᱞᱜᱩᱞᱟᱹᱧ ᱠᱤᱨᱤᱧ ᱟᱢᱟ᱾ ᱚᱱᱟ ᱦᱚᱸ ᱫᱚᱢᱮ ᱦᱮᱲᱮᱢᱟ, ᱦᱮᱲᱮᱢ ᱡᱚᱡᱚ, ᱦᱮᱲᱮᱢ ᱡᱚᱡᱚ ᱵᱩᱡᱷᱟᱹᱜᱼᱟ᱾ ᱜᱩᱞᱜᱩᱞᱟᱹ ᱠᱚ ᱟᱞᱚᱢ ᱡᱚᱡᱚᱢᱟ, ᱤᱧ ᱪᱚᱯ ᱤᱧ ᱠᱤᱨᱤᱧ ᱟᱢᱟ, ᱪᱚᱯ᱾ ᱮ, ᱪᱚᱯ᱾ ᱟᱢ ᱪᱚᱯ ᱮᱢ ᱠᱤᱨᱤᱧᱟ? ᱪᱚᱯ ᱮᱢ ᱠᱤᱨᱤᱧᱟ, ᱡᱤᱰᱨ ᱩᱛᱟᱹᱨᱟᱢ ᱜᱟᱯᱟ᱾ ᱡᱤᱰᱨ ᱠᱚᱫᱚ ᱵᱟᱝ, ᱵᱟᱹᱫᱽ ᱵᱚᱱ ᱤᱫᱤᱭᱮᱫ ᱫᱚ ᱠᱷᱟᱹᱡᱟᱹᱲᱤ ᱠᱚ, ᱚᱱᱟ ᱠᱚᱫᱚ ᱵᱟᱝ᱾ ᱥᱤᱯᱤ ᱠᱟᱛᱮᱱᱮᱢ ᱡᱚᱢᱟ᱾ ᱥᱤᱵᱤᱞ ᱞᱟᱹᱰᱩᱧ ᱠᱤᱨᱤᱧ ᱟᱢᱟ, ᱪᱮᱫ ᱢᱟᱥᱮ, ᱢᱟᱞᱯᱳᱣᱟᱧ ᱠᱤᱨᱤᱧ ᱟᱢᱟ᱾ ᱦᱟᱯᱮ ᱛᱷᱤᱨ ᱞᱮᱱ ᱵᱤᱱ᱾ ᱦᱮᱸ? ᱟᱹᱵᱤᱱ ᱡᱩᱫᱤ ᱩᱱᱟᱹᱜ ᱰᱷᱮᱨ ᱵᱤᱱ ᱠᱤᱨᱤᱧᱟᱹᱧᱟ, ᱮᱱᱠᱷᱟᱱ ᱫᱚ ᱤᱧ ᱫᱚ ᱟᱫᱚ ᱚᱠᱟᱨᱤᱧ ᱡᱚᱢᱟ ᱢᱟᱥᱮ? ᱤᱧ ᱫᱚ ᱞᱟᱡ ᱛᱤᱧ ᱥᱮ ᱴᱩᱢᱟᱹᱝ ᱛᱤᱧ? ᱦᱮᱸ᱾ ᱞᱟᱡ ᱫᱚ ᱞᱟᱡ ᱜᱮᱛᱟᱢ, ᱟᱫᱚ ᱢᱚᱪᱟ ᱛᱮᱜᱮᱢ ᱡᱚᱢ ᱠᱮᱭᱟ ᱦᱩᱱᱟᱹᱝ᱾ ᱡᱟᱦᱟᱱᱟᱜ ᱜᱮ ᱢᱤᱫᱴᱟᱝ ᱠᱤᱨᱤᱧᱟᱹᱧ ᱵᱤᱱ, ᱟᱹᱵᱤᱱ ᱡᱩᱫᱤ ᱩᱱᱟᱹᱜ ᱰᱷᱮᱨ ᱵᱤᱱ ᱠᱤᱨᱤᱧᱟᱹᱧᱟ, ᱢᱮᱱᱠᱷᱟᱱ ᱤᱧ ᱫᱚ ᱵᱟᱹᱧ ᱡᱚᱢ ᱪᱟᱵᱟ ᱫᱟᱲᱮᱭᱟᱜᱼᱟ᱾ ᱚᱱᱟ ᱢᱟ ᱴᱷᱤᱠ ᱠᱟᱛᱷᱟ ᱜᱮ᱾ ᱚ, ᱴᱷᱤᱠ ᱜᱮᱭᱟ, ᱤᱧ ᱛᱟᱱᱟᱜ ᱤᱧ ᱠᱤᱨᱤᱧ ᱟᱢᱟ, ᱟᱢ ᱫᱚ ᱟᱞᱚᱢ ᱠᱤᱨᱤᱧᱟᱭᱟ ᱛᱮᱦᱮᱧ ᱫᱚ, ᱦᱳᱭ᱾ ᱟᱢ ᱟᱨ ᱢᱤᱫ ᱫᱤᱱ ᱦᱟᱸᱜ ᱠᱤᱨᱤᱧᱟᱭ ᱢᱮ᱾ ᱵᱟᱝᱟ, ᱤᱧ ᱜᱤᱧ ᱦᱟᱛᱟᱣᱟ᱾ ᱟᱢ? ᱦᱮᱸ, ᱤᱧ ᱜᱤᱧ ᱦᱟᱛᱟᱣᱟ᱾ ᱦᱟᱯᱮ, ᱛᱚᱵᱮ ᱪᱟᱞᱟᱜ ᱡᱚᱠᱷᱟ ᱚᱱᱟ ᱫᱚ ᱦᱟᱸᱜ ᱵᱚᱱ ᱨᱚᱯᱚᱲᱟ᱾ ᱪᱮᱫ ᱢᱮᱱᱟ? ᱪᱚᱞᱚᱢ, ᱛᱤᱨᱢᱤᱫ ᱦᱩᱭᱩᱜᱼᱟ᱾ ᱱᱮ, ᱱᱮ᱾ ᱫᱮ, ᱫᱮ᱾ ᱟᱡ, ᱪᱮᱫ ᱯᱮ ᱪᱤᱠᱟᱹᱭᱮᱜᱼᱟ? ᱦᱮᱸ? ᱪᱮᱫ ᱯᱮ ᱪᱤᱠᱟᱹᱭᱮᱜᱼᱟ? ᱵᱟᱝᱢᱟ ᱪᱮᱫ ᱯᱮ ᱪᱟᱹᱞᱩ ᱟᱠᱟᱫᱼᱟ ᱱᱚᱰᱮ, ᱦᱮᱸ? ᱢᱟᱥᱮ, ᱠᱟᱹᱢᱤ ᱠᱚᱫᱚ ᱠᱚ ᱵᱟᱹᱜᱤ ᱦᱚᱴᱚᱣᱟᱜ ᱛᱮ ᱦᱟᱸᱰᱮ ᱫᱩᱲᱩᱵ ᱠᱟᱛᱮ ᱠᱚ ᱜᱚᱞᱯᱷᱚ ᱠᱮᱜᱼᱟ᱾ ᱪᱮᱫ ᱯᱮ ᱪᱤᱠᱟᱹᱭᱮᱜᱼᱟ ᱱᱚᱰᱮ? ᱪᱮᱫ ᱦᱚᱸ ᱵᱟᱝᱟ ᱠᱤᱥᱟᱹᱬ ᱟᱭᱳ, ᱟᱫᱚ ᱱᱟᱥᱮᱱᱟᱜ ᱵᱤᱞᱚᱢ ᱜᱚᱫ ᱱᱟ ᱥᱮ, ᱚᱱᱟ ᱠᱷᱟᱹᱛᱤᱨ ᱨᱮᱸᱜᱮᱡ ᱠᱮᱫ ᱞᱮᱭᱟ, ᱟᱫᱚ ᱱᱟᱥᱮᱱᱟᱜ ᱞᱮ ᱱᱟᱥᱛᱟ ᱧᱚᱜᱚᱜ ᱠᱟᱱᱟ᱾ ᱦᱳᱭ, ᱠᱤᱥᱟᱹᱬ ᱟᱭᱳ, ᱱᱟᱥᱮᱱᱟᱜ ᱞᱮ ᱱᱟᱥᱛᱟ ᱧᱚᱜᱚᱜ ᱠᱟᱱᱟ᱾ ᱦᱳᱭ, ᱦᱳᱭ, ᱦᱳᱭ᱾ ᱱᱟᱥᱛᱟ ᱧᱚᱜ ᱠᱟᱱᱟ, ᱦᱳᱭ᱾ ᱱᱟᱥᱛᱟᱜ ᱠᱟᱱᱟ ᱯᱮ? ᱱᱟᱥᱛᱟ ᱢᱟ ᱤᱧ ᱟᱹᱜᱩ ᱠᱟᱛᱷᱟ, ᱤᱧ ᱢᱟ ᱟᱹᱣᱨᱤᱧ ᱟᱹᱜᱩᱭᱟ᱾ ᱪᱮᱫ ᱫᱚᱯᱮ ᱱᱟᱥᱛᱟᱜ ᱠᱟᱱᱟ, ᱦᱮᱸ? ᱦᱳᱭ, ᱠᱤᱥᱟᱹᱬ ᱟᱭᱳ, ᱢᱚᱪᱟ ᱠᱚ ᱥᱤᱨᱤᱲ ᱜᱮᱞᱮ ᱵᱩᱡᱷᱟᱹᱣ ᱠᱮᱫ ᱛᱮ, ᱟᱫᱚ ᱢᱚᱪᱟ ᱠᱚ ᱯᱮᱫᱟᱜ ᱠᱟᱛᱮ ᱞᱮ ᱱᱟᱥᱛᱟ ᱧᱚᱜᱚᱜ ᱠᱟᱱ ᱛᱟᱦᱮᱸᱫ᱾ ᱦᱮᱸ, ᱛᱷᱤᱨᱚᱜ ᱢᱮ, ᱟᱢ ᱫᱚ ᱵᱟᱢ ᱵᱟᱰᱟᱭᱟ᱾ ᱠᱤᱥᱟᱹᱬ ᱟᱭᱳ, ᱢᱚᱪᱟ ᱨᱮ ᱠᱚᱯᱮᱫᱟᱜ ᱫᱚ ᱵᱟᱝᱟ, ᱚᱱᱟ ᱢᱚᱪᱟ ᱠᱚᱬᱮ ᱨᱮ ᱨᱮᱵᱮᱫᱟᱜ ᱠᱟᱹᱴᱤᱡ ᱞᱮ ᱱᱟᱥᱛᱟ ᱧᱚᱜᱚᱜ ᱠᱟᱱ ᱛᱟᱦᱮᱸᱫ᱾ ᱛᱷᱤᱨᱚᱜ ᱢᱮ, ᱞᱟᱹᱭ ᱠᱮᱜᱼᱟᱭ ᱢᱚᱪᱟ ᱠᱚᱬ ᱨᱮ ᱨᱮᱵᱮᱫᱟᱜ᱾ ᱵᱟᱱᱟ ᱦᱚᱲ ᱛᱷᱤᱨᱚᱜ ᱵᱤᱱ᱾ ᱦᱟᱹᱱᱤ ᱞᱟᱹᱭᱮᱜᱼᱟᱭ ᱢᱚᱪᱟ ᱨᱮ ᱠᱚᱯᱮᱫᱟᱜ, ᱱᱟᱹᱭ ᱞᱟᱹᱭᱮᱜᱼᱟᱭ ᱢᱚᱪᱟ ᱠᱚᱬ ᱨᱮ ᱨᱮᱵᱮᱫᱟᱜ᱾ ᱵᱟᱝᱟ ᱠᱤᱥᱟᱹᱬ ᱟᱭᱳ, ᱱᱩᱠᱤᱱ ᱫᱚ ᱵᱟᱹᱠᱤᱱ ᱵᱟᱲᱟᱭᱟ᱾ ᱟᱞᱮ ᱫᱚ ᱮᱠᱪᱩᱭᱮᱞᱤ ᱢᱚᱪᱟ ᱨᱮ ᱴᱷᱩᱥᱟᱹᱣᱟᱜ ᱞᱮ ᱱᱟᱥᱛᱟᱜ ᱠᱟᱱ ᱛᱟᱦᱮᱸᱫ᱾ ᱦᱮᱥ, ᱛᱷᱤᱨᱚᱜ ᱯᱮ᱾ ᱪᱮᱫ ᱯᱮ ᱞᱟᱹᱭᱮᱜᱼᱟ ᱱᱚᱣᱟ ᱫᱚ? ᱱᱟᱹᱭ ᱞᱟᱹᱭ ᱠᱟᱜ ᱠᱚᱯᱮᱫᱟᱜ, ᱦᱟᱹᱱᱤ ᱞᱟᱹᱭᱮᱜᱼᱟ ᱨᱮᱵᱮᱫᱟᱜ, ᱟᱢᱮᱢ ᱞᱟᱹᱭᱮᱜᱼᱟ ᱴᱷᱩᱥᱟᱹᱣᱟᱜ᱾ ᱱᱚᱣᱟ ᱫᱚ ᱪᱮᱫ ᱞᱮᱠᱟᱱ, ᱦᱮᱸ? ᱪᱮᱫ ᱯᱮ ᱱᱟᱥᱛᱟᱜ ᱠᱟᱱᱟ ᱚᱱᱟ ᱞᱟᱹᱭ ᱯᱮ᱾ ᱢᱟᱱᱮ ᱫᱚ ᱫᱚᱠᱛᱟ᱾ ᱪᱮᱫ ᱯᱮ ᱞᱟᱹᱭ ᱠᱮᱜᱼᱟ? ᱫᱚᱠᱛᱟ ᱯᱮ ᱱᱟᱥᱛᱟᱜ ᱠᱟᱱᱟ? ᱮᱱᱟ, ᱮᱱᱟ, ᱮᱱᱟ᱾ ᱤᱧ ᱫᱩᱧ ᱵᱷᱟᱹᱵᱤ ᱠᱮᱜᱼᱟ ᱯᱟᱪᱮ ᱵᱤᱨᱭᱟᱱᱤ ᱠᱚᱯᱮ ᱟᱹᱜᱩ ᱠᱟᱱ ᱛᱮᱯᱮ ᱡᱚᱢᱮᱜᱼᱟ᱾ ᱢᱚᱱᱮ ᱢᱚᱱᱮ ᱛᱤᱧ ᱵᱷᱟᱹᱵᱤ ᱞᱮᱫ ᱛᱟᱦᱮᱸᱜᱼᱟ, ᱢᱟᱱᱮ ᱱᱟᱥᱛᱟ ᱠᱷᱚᱨᱪᱚ ᱯᱩᱭᱥᱟᱹ ᱠᱚᱫᱚ ᱵᱟᱧᱪᱟᱣ ᱛᱤᱧᱟ᱾ ᱵᱟᱝᱟ ᱠᱤᱥᱟᱹᱬ ᱟᱭᱳ, ᱟᱞᱮ ᱫᱚ ᱵᱤᱨᱭᱟᱱᱤ ᱦᱚᱲ ᱫᱚ ᱵᱟᱝ ᱠᱟᱱᱟᱞᱮ᱾ ᱦᱳᱭ, ᱟᱞᱮ ᱫᱚ ᱛᱤᱨᱢᱤᱫ ᱦᱚᱲ᱾ ᱦᱳᱭ, ᱱᱚᱝᱠᱟ ᱛᱷᱟᱭᱚ ᱦᱚᱲ ᱟᱞᱮ ᱫᱚ᱾ ᱛᱷᱟᱭᱚ, ᱛᱷᱟᱭᱚ ᱦᱚᱲ ᱠᱟᱱᱟᱢ ᱟᱢ? ᱟᱫᱚ ᱫᱚᱠᱛᱟᱢ ᱜᱩᱸᱰᱟᱹᱭᱟ, ᱢᱩᱪᱟᱹᱫ ᱨᱮᱫᱚ ᱵᱟᱢ ᱛᱷᱟᱭᱚ ᱧᱚᱜᱟ? ᱦᱳᱭ, ᱦᱳᱭ, ᱢᱩᱪᱟᱹᱫ ᱨᱮᱞᱮ ᱛᱷᱟᱭᱚ ᱧᱚᱜᱟ, ᱱᱚᱜᱼᱚᱭ ᱱᱚᱝᱠᱟ᱾ ᱞᱮ ᱛᱷᱟᱭᱚ ᱧᱚᱜᱟ, ᱱᱚᱜᱼᱚᱭ ᱱᱚᱝᱠᱟ᱾ ᱮᱭ, ᱛᱷᱤᱨᱚᱜ ᱯᱮ, ᱛᱷᱤᱨᱚᱜ ᱯᱮᱧ ᱢᱮᱛᱟ ᱯᱮ ᱠᱟᱱᱟ᱾ ᱠᱟᱹᱢᱤ ᱠᱷᱟᱹᱴᱩᱣᱟᱹ ᱠᱚᱫᱚ ᱵᱟᱹᱱᱩᱜ ᱛᱟᱠᱚᱣᱟ᱾ ᱱᱚᱜᱼᱚ ᱱᱟ ᱠᱷᱟᱹᱛᱤᱨ ᱜᱮ ᱟᱯᱮ ᱰᱟᱺᱜᱩᱣᱟᱹ ᱠᱚᱲᱟ, ᱰᱟᱺᱜᱩᱣᱟᱹ ᱠᱩᱲᱤ ᱫᱚ ᱪᱤᱞᱤ ᱦᱚᱸ ᱵᱟᱠᱚ ᱢᱩᱡᱽᱨᱤ ᱯᱮᱭᱟ᱾ ᱦᱮᱸ? ᱪᱤᱞᱤ ᱦᱚᱸ ᱵᱟᱠᱚ ᱢᱩᱞᱤᱭᱟᱹ ᱯᱮᱭᱟ᱾ ᱪᱤᱞᱤ ᱦᱚᱸ ᱵᱟᱝ᱾ ᱟᱨ ᱵᱟᱪᱮᱫᱟ, ᱵᱮᱨᱮᱫ ᱯᱮ ᱞᱚᱜᱚᱱ᱾ ᱟᱹᱵᱤᱱ ᱴᱷᱮᱡ ᱞᱮ ᱦᱮᱡ ᱟᱠᱟᱱ ᱫᱚ᱾ ᱟᱹᱞᱤᱧ ᱴᱷᱮᱱ ᱯᱮ ᱦᱮᱡ ᱟᱠᱟᱱᱟ, ᱦᱮᱸ? ᱱᱟᱥᱛᱟ ᱢᱟ ᱟᱹᱣᱨᱤᱧ ᱟᱹᱜᱩᱣᱟᱯᱮ, ᱫᱚᱠᱛᱟ ᱯᱮ ᱱᱟᱥᱛᱟᱜ ᱠᱟᱱᱟ 5 ᱜᱷᱚᱱᱴᱟ ᱜᱟᱱ᱾ ᱩᱱᱠᱩ ᱵᱩᱰᱷᱤ ᱮᱨᱟ ᱧᱮᱞ ᱠᱚᱯᱮ ᱥᱮ, ᱩᱱᱠᱩ ᱚᱠᱟ ᱞᱮᱠᱟ ᱠᱚ ᱪᱷᱩᱴᱟᱹᱣ ᱟᱠᱟᱱᱟ ᱧᱮᱞ ᱠᱚᱯᱮ᱾ ᱢᱤᱫᱴᱟᱝ ᱵᱟᱹᱫᱽ ᱠᱚ ᱯᱩᱨᱟᱹᱣ ᱠᱮᱫ ᱜᱮᱭᱟ᱾ ᱟᱞᱮ ᱦᱚᱸᱞᱮ ᱪᱷᱩᱴᱟᱹᱜᱼᱟ ᱦᱟᱸᱜ᱾ ᱪᱷᱩᱴᱟᱹ, ᱱᱤᱛ ᱦᱚᱸ ᱛᱚᱲᱟ ᱜᱮᱯᱮ ᱛᱩᱫᱮᱜᱼᱟ, ᱚᱱᱮ ᱟᱹᱣᱨᱤ ᱯᱮ ᱛᱩᱫ ᱪᱟᱵᱟᱭ ᱜᱮ ᱛᱤᱧᱟ᱾ ᱵᱟᱝᱟ, ᱰᱷᱮᱨ ᱜᱮᱞᱮ ᱛᱩᱫ ᱠᱟᱜᱼᱟ᱾ ᱰᱷᱮᱨ ᱜᱮ ᱵᱟᱝ, ᱦᱮᱸ? ᱰᱷᱮᱨ ᱜᱮ᱾ ᱢᱮᱥᱤᱱ ᱛᱮᱞᱮ ᱛᱩᱫᱟ ᱫᱩᱥᱨᱟᱹ ᱨᱮᱫᱚ᱾ ᱢᱮᱥᱤᱱ ᱛᱮ? ᱟᱯᱮᱭᱟᱜ ᱵᱚᱦᱚᱜ ᱢᱮ ᱢᱮᱥᱤᱱ? ᱦᱮᱸ? ᱱᱩᱠᱤᱱ ᱜᱮᱛᱚ ᱫᱚᱠᱛᱟ ᱡᱚᱢ ᱥᱟᱱᱟ ᱠᱮᱫ ᱠᱤᱱᱟ, ᱵᱟᱠᱷᱟᱱᱤᱧ ᱢᱮᱛᱟ ᱠᱤᱱ ᱠᱟᱱ ᱛᱟᱦᱮᱸᱫ, ᱪᱚᱞᱚ ᱛᱚᱲᱟ ᱵᱚᱦᱚᱜ ᱨᱮᱫᱚ ᱢᱮᱥᱤᱱ ᱵᱟᱭ ᱛᱟᱦᱮᱱ ᱫᱚ᱾ ᱟᱢ ᱢᱟᱧ ᱢᱮᱛᱟᱜ ᱢᱮᱭᱟ ᱚᱸᱰᱮ ᱛᱩᱫ ᱦᱟᱛᱟᱲ ᱢᱮ, ᱪᱮᱫ ᱠᱷᱟᱹᱛᱤᱨᱮᱢ ᱯᱟᱸᱡᱟ ᱟᱹᱜᱩ ᱠᱮᱫ ᱞᱤᱧᱟ ᱢᱟᱥᱮ? ᱟᱹᱞᱤᱧ ᱛᱩᱛᱩᱫᱟ᱾ ᱟᱹᱞᱤᱧ ᱡᱚᱢ ᱠᱟᱛᱮ ᱞᱤᱧ ᱨᱩᱣᱟᱹᱲ ᱠᱚᱜᱼᱟ, ᱟᱢ ᱨᱮᱦᱚᱸᱢ ᱠᱟᱹᱢᱤ ᱦᱟᱛᱟᱲ ᱠᱮᱭᱟ᱾ ᱢᱟᱱᱮ ᱱᱤᱛᱚᱜ ᱠᱤᱥᱟᱹᱬ ᱟᱭᱳ ᱨᱟᱹᱜᱤᱜ ᱠᱟᱱᱟᱭ ᱥᱮ? ᱜᱚᱞᱯᱷᱚ ᱯᱮ ᱢᱟᱨᱟᱣᱮᱫ ᱛᱮ ᱱᱤᱛᱚᱜ ᱟᱯᱮ ᱟᱯᱮ ᱜᱮ ᱠᱷᱟᱹᱯᱟᱹᱨᱤᱜ ᱠᱟᱱᱟ ᱯᱮ ᱵᱟᱝ? ᱠᱤᱥᱟᱹᱬ ᱟᱭᱳ, ᱱᱩᱭ ᱦᱟᱸᱜ ᱯᱩᱭᱥᱟᱹ ᱠᱟᱹᱴᱤ ᱢᱮ, ᱱᱩᱭ᱾ ᱮ ᱠᱤᱥᱟᱹᱬ ᱟᱭᱳ, ᱱᱩᱠᱤᱱ ᱜᱮ, ᱱᱩᱠᱤᱱ ᱜᱮ ᱫᱚᱠᱛᱟ ᱤᱧ ᱫᱚ ᱦᱟᱸᱜ ᱯᱷᱩᱞ ᱤᱢᱟᱹᱧ ᱢᱮ, ᱦᱳᱭ᱾ ᱯᱷᱩᱞ ᱪᱮᱴᱟᱜ ᱢᱮᱭᱟ ᱞᱟᱝ ᱧᱮᱞᱟᱢ᱾ ᱟᱹᱠᱤᱱ ᱜᱮᱠᱤᱱ ᱦᱤᱡᱩᱜ ᱠᱟᱱ ᱛᱟᱦᱮᱸᱫ, ᱤᱧ ᱫᱚ ᱵᱟᱹᱧ ᱦᱤᱡᱩᱜ ᱠᱟᱱ ᱛᱟᱦᱮᱸᱫ᱾ ᱯᱷᱩᱞ ᱵᱟᱹᱧ ᱮᱢᱟ ᱯᱮᱭᱟ ᱯᱩᱭᱥᱟᱹ ᱜᱮ, ᱵᱟᱰᱟᱭ ᱠᱮᱜᱼᱟ ᱯᱮ? ᱟᱨ ᱠᱷᱟᱹᱡᱟᱹᱲᱤ ᱯᱮ ᱞᱟᱹᱭᱟ, ᱟᱨ ᱵᱟᱨ ᱯᱟᱴᱷᱟ ᱜᱟᱱ ᱮᱢᱟ ᱞᱮᱯᱮ, ᱚᱲᱟᱜ ᱠᱚᱯᱮ ᱤᱫᱤ ᱛᱚᱨᱟᱭᱟ, ᱟᱨᱦᱚᱸ ᱯᱮ ᱡᱚᱢ ᱛᱚᱨᱟᱭᱟ, ᱟᱨᱦᱚᱸ ᱯᱩᱭᱥᱟᱹ ᱡᱚᱠᱷᱟᱜ ᱯᱮ᱾ ᱛᱮᱦᱮᱧ ᱫᱚ ᱩᱱᱤ ᱜᱚᱲᱚᱢ ᱵᱩᱰᱷᱤ ᱞᱟᱹᱭ ᱠᱟᱜᱼᱟᱭ ᱯᱮ ᱠᱟᱴᱷᱟ ᱠᱷᱟᱹᱡᱟᱹᱲᱤ ᱮᱢᱚᱜ᱾ ᱪᱚᱯᱚᱡ ᱮᱢᱟ ᱯᱮᱭᱟ, ᱪᱚᱯᱚᱡ ᱠᱟᱛᱮ᱾ ᱚᱱᱟ ᱯᱩᱨᱟᱹ ᱛᱤᱧ ᱯᱮ ᱢᱟᱲᱟᱝ, ᱡᱷᱚᱛᱚ ᱵᱟᱹᱫᱽ ᱤᱱᱟᱹ ᱯᱚᱨᱮ ᱮᱢᱟ ᱯᱮᱭᱟ, ᱵᱟᱠᱷᱟᱱ ᱵᱟᱹᱧ ᱮᱢᱟ ᱯᱮᱭᱟ ᱢᱩᱡᱽᱨᱤ ᱜᱮ᱾ ᱛᱮᱦᱮᱧ ᱫᱚ 2ᱴᱟ ᱨᱮᱞᱮ ᱨᱟᱠᱟᱵᱟ ᱥᱮ? 2ᱴᱟ ᱠᱚᱫᱚ ᱵᱟᱝ, 5ᱴᱟ ᱜᱚᱫ ᱯᱮᱭᱟᱹᱧ, ᱚᱠᱟ ᱞᱮᱠᱟ ᱯᱮ ᱵᱩᱡᱷᱟᱹᱣᱟ? ᱚᱲᱟᱜ ᱪᱟᱞᱟᱜ ᱛᱮᱯᱮ ᱧᱤᱫᱟᱹ ᱪᱟᱵᱟᱜᱼᱟ᱾ ᱵᱟᱝ, ᱠᱤᱥᱟᱹᱬ ᱦᱟᱴ ᱢᱮᱱᱟᱜᱼᱟ, ᱦᱟᱴ ᱢᱮᱱᱟᱜᱼᱟ᱾ ᱚᱱᱟ ᱚᱱᱩᱥᱟᱨ ᱛᱮ ᱵᱟᱯᱮ ᱪᱷᱩᱴᱟᱹᱜ ᱠᱟᱱᱟ, ᱦᱟᱴ ᱠᱚᱯᱮ ᱫᱟᱬᱟ ᱛᱟᱨᱟᱭᱟ᱾ ᱯᱩᱨᱟᱹ ᱞᱮᱠᱷᱟᱱ ᱯᱮ ᱞᱚᱜᱚᱱ ᱧᱚᱜ ᱯᱮ ᱨᱟᱠᱟᱵᱼᱟ ᱥᱮ? ᱯᱩᱪᱠᱤ ᱦᱟᱸᱜ ᱞᱟᱹᱰᱩ ᱞᱤᱧ ᱠᱤᱨᱤᱧᱟ᱾ ᱯᱩᱪᱠᱤ ᱪᱟᱯᱟᱫ ᱛᱤᱧ ᱧᱮᱞᱟ ᱯᱮ ᱦᱟᱸᱜ᱾ ᱪᱟᱞᱟᱜ ᱯᱮ ᱞᱚᱜᱚᱱ, ᱟᱬᱜᱚᱱ ᱯᱮ᱾ ᱟᱢ ᱢᱟ ᱢᱮᱛᱟᱜ ᱢᱮ ᱛᱟᱦᱮᱸᱫ ᱤᱧ, ᱟᱢ ᱫᱚ ᱛᱟᱦᱮᱸᱫ ᱪᱮᱫ ᱠᱷᱟᱹᱛᱤᱨᱮᱢ ᱯᱟᱸᱡᱟ ᱵᱟᱲᱟᱭᱮᱫ ᱛᱤᱧᱟ ᱫᱤᱱ ᱥᱟᱨᱟ? ᱠᱟᱹᱢᱤ ᱠᱚ ᱦᱮᱡ ᱟᱠᱟᱱᱟ᱾ ᱟᱢ ᱠᱷᱟᱹᱛᱤᱨ᱾ ᱱᱚᱰᱮ ᱫᱩᱞᱟᱹᱲ ᱫᱩᱯᱞᱟᱹᱲ ᱠᱟᱛᱷᱟ ᱠᱚ ᱪᱟᱹᱞᱩ ᱠᱟᱜᱼᱟ, ᱚᱠᱟᱨᱮ ᱪᱮᱫ? ᱵᱟᱝᱟ ᱠᱤᱥᱟᱹᱬ, ᱱᱩᱠᱤᱱ ᱠᱷᱟᱹᱛᱤᱨ, ᱱᱩᱠᱤᱱ ᱠᱷᱟᱹᱛᱤᱨ᱾ ᱵᱟᱭ ᱵᱟᱭ, ᱴᱟᱴᱟ, ᱜᱩᱰ ᱵᱟᱭ᱾ ᱛᱮᱦᱮᱧᱟᱜ ᱠᱟᱹᱢᱤ ᱨᱮᱫᱚ ᱟᱹᱰᱤ ᱢᱚᱡᱟᱧ ᱵᱩᱡᱷᱟᱹᱣ ᱠᱟᱜᱼᱟ᱾ ᱟᱹᱰᱤ ᱡᱚᱵᱚᱨ, ᱯᱩᱨᱟᱹ ᱟᱹᱰᱤ ᱡᱚᱵᱚᱨ, ᱟᱹᱰᱤ ᱠᱩᱥᱤᱧ ᱵᱩᱡᱷᱟᱹᱣ ᱠᱮᱜᱼᱟ᱾ ᱪᱮᱫᱟᱜ ᱥᱮ ᱵᱩᱡᱷᱟᱹᱣ ᱠᱮᱜᱼᱟᱢ ᱯᱩᱪᱠᱤ? ᱦᱮᱸ᱾ ᱢᱟᱱᱮ ᱱᱤᱭᱟᱹ ᱢᱟᱲᱟᱝ ᱨᱮ ᱡᱟᱦᱟᱸ ᱛᱤᱱᱟᱹᱜ ᱫᱤᱱ ᱜᱮ ᱟᱹᱞᱤᱧ ᱠᱟᱹᱢᱤ ᱞᱤᱧ ᱦᱮᱡ ᱟᱠᱟᱱᱟ, ᱵᱩᱡᱷᱟᱹᱣ? ᱦᱮᱸ᱾ ᱢᱟᱱᱮ ᱛᱤᱥ ᱨᱮᱦᱚᱸ ᱱᱚᱝᱠᱟ ᱟᱢ ᱞᱮᱠᱟ ᱥᱤᱵᱤᱞ ᱜᱮ ᱵᱟᱠᱚ ᱨᱚᱲ ᱟᱹᱞᱤᱧᱟ ᱚᱠᱚᱭ᱾ ᱠᱷᱟᱹᱞᱤ ᱟᱫᱷᱟ ᱨᱮᱜᱮ ᱢᱟᱹᱞᱤᱠ ᱵᱩᱰᱷᱤ ᱦᱮᱡ ᱥᱮᱴᱮᱨ ᱜᱚᱫ ᱮᱱᱟ᱾ ᱵᱟᱠᱷᱟᱡ ᱫᱚ ᱟᱨᱦᱚᱸ ᱢᱚᱡᱟ ᱠᱚᱜᱼᱟ᱾ ᱫᱚᱢᱮ ᱡᱳᱨᱤᱧ ᱨᱟᱹᱜᱤᱭᱟᱜ ᱟᱢ ᱡᱟᱦᱟᱸ ᱞᱮᱠᱟ ᱥᱤᱵᱤᱞᱮᱢ ᱨᱚᱲᱟᱫ ᱞᱤᱧᱟ ᱥᱮ, ᱛᱮᱦᱮᱧ ᱛᱤᱥ ᱨᱮᱦᱚᱸ ᱵᱟᱹᱞᱤᱧ ᱦᱤᱲᱤᱧ ᱫᱟᱲᱮᱭᱟᱜᱼᱟ᱾ ᱢᱟᱥᱮ, ᱢᱟᱥᱮ, ᱤᱧ ᱢᱟᱧ ᱩᱭᱦᱟᱹᱨᱮᱫ ᱛᱟᱦᱮᱱ ᱯᱟᱞᱮ ᱢᱟᱹᱞᱤᱠ ᱟᱭᱳ ᱯᱩᱭᱥᱟᱹ ᱠᱚᱭ ᱠᱟᱹᱴᱤ ᱜᱚᱫ ᱛᱟᱵᱚᱱᱟ᱾ ᱵᱟᱭ ᱠᱟᱹᱴᱤ ᱞᱮᱫ ᱵᱚᱱᱟ᱾ ᱟᱹᱰᱤ ᱵᱷᱟᱹᱜᱤ ᱢᱟᱹᱞᱤᱠ ᱟᱭᱳ ᱠᱟᱱᱟᱭ᱾ ᱜᱟᱯᱟ ᱠᱷᱚᱡ ᱫᱚ ᱫᱤᱱ ᱜᱮ ᱟᱵᱚ ᱯᱷᱳᱱ ᱟᱛᱮᱱ ᱟᱫᱚ ᱵᱚᱱ ᱦᱤᱡᱩᱜᱼᱟ, ᱦᱳᱭ᱾ ᱴᱷᱤᱠ ᱜᱮᱭᱟ, ᱴᱷᱤᱠ ᱜᱮᱭᱟ᱾ ᱢᱤᱫ ᱴᱷᱮᱱ ᱜᱮ, ᱦᱳᱭ᱾ ᱫᱚᱨᱠᱟᱨ ᱯᱟᱲᱟᱜᱼᱟ ᱟᱫᱚ ᱢᱟᱲᱟᱝ ᱥᱮᱫ ᱦᱚᱸ, ᱟᱫᱚ ᱦᱟᱸᱜ ᱟᱢ ᱫᱚ ᱟᱞᱚᱢ ᱴᱮᱱᱥᱚᱱᱚᱜᱼᱟ, ᱟᱢ ᱫᱚ ᱵᱷᱟᱹᱵᱤ ᱢᱮ ᱤᱧ ᱫᱩᱧ ᱡᱟᱶᱟᱭ ᱦᱩᱭᱱᱟ, ᱵᱩᱡᱷᱟᱹᱣ? ᱴᱷᱤᱠ ᱜᱮᱭᱟ᱾ ᱟᱪᱪᱷᱟ, ᱢᱟᱥᱮ ᱞᱟᱹᱭ ᱵᱤᱱ, ᱜᱟᱯᱟ ᱪᱮᱫ ᱩᱛᱩ ᱵᱤᱱ ᱟᱹᱜᱩᱭᱟ ᱟᱹᱵᱤᱱ? ᱜᱟᱯᱟ ᱵᱟ? ᱦᱳᱭ᱾ ᱮ ᱵᱟᱯᱟ, ᱜᱟᱯᱟ ᱪᱮᱫ ᱤᱧ ᱟᱹᱜᱩᱭᱟ? ᱩᱫ᱾ ᱩᱫ᱾ ᱟᱞᱮ ᱥᱮᱫ ᱨᱮ ᱟᱹᱰᱤ ᱡᱳᱨ ᱩᱫ ᱟᱠᱟᱱᱟ᱾ ᱴᱷᱤᱠ ᱜᱮᱭᱟ ᱢᱟᱱᱮ ᱛᱚᱵᱮ᱾ ᱪᱷᱟᱴᱠᱟ ᱠᱷᱚᱱ ᱜᱮ ᱩᱫ, ᱵᱩᱡᱷᱟᱹᱣ? ᱵᱤᱨ ᱫᱷᱟᱨᱮ ᱧᱚᱜ ᱜᱮᱭᱟ ᱥᱮ, ᱪᱷᱟᱴᱠᱟ᱾ ᱩᱫ ᱪᱮᱛᱟᱱ ᱛᱮᱜᱮᱢ ᱛᱟᱲᱟᱢᱟ᱾ ᱩᱫ ᱪᱮᱛᱟᱱ ᱛᱮᱜᱮᱢ ᱛᱟᱲᱟᱢᱟ, ᱟᱫᱚ ᱵᱟᱞᱮ ᱛᱟᱲᱟᱢᱟ, ᱜᱮᱡᱮᱨ ᱪᱟᱵᱟᱜᱼᱟ ᱥᱮ᱾ ᱚ ᱦᱚᱸ᱾ ᱵᱟᱹᱨᱩᱰᱟᱝ ᱡᱤᱞ ᱟᱨ ᱩᱫ ᱥᱚᱲᱮ ᱠᱟᱛᱮ ᱤᱧ ᱟᱹᱜᱩᱣᱟ᱾ ᱜᱟᱯᱟ? ᱴᱷᱤᱠ ᱜᱮᱭᱟ ᱟᱹᱰᱤ ᱛᱚᱵᱮ᱾ ᱠᱚᱰᱟ ᱵᱩᱡᱷᱟᱹᱜᱼᱟ ᱵᱟᱹᱨᱩᱰᱟᱝ ᱡᱤᱞ ᱫᱚ, ᱵᱩᱡᱷᱟᱹᱣ᱾ ᱚ ᱦᱚᱸ᱾ ᱟᱨ ᱜᱟᱹᱰᱭᱟᱹ ᱥᱩᱨ ᱨᱮ ᱯᱩᱨᱟᱹ ᱵᱟᱹᱨᱩᱰᱟᱝ ᱠᱷᱟᱹᱞᱤ ᱥᱮᱛᱟᱜ ᱟᱠᱟᱱ ᱨᱮᱜᱮ ᱠᱚ ᱞᱟᱹᱭᱮᱜᱼᱟ, "ᱛᱩᱧ ᱞᱮᱯᱮ, ᱛᱩᱧ ᱞᱮᱯᱮ᱾" ᱚᱱᱠᱟ ᱠᱚ ᱨᱟᱜᱮᱜᱼᱟ᱾ ᱚᱱᱠᱟ ᱠᱚ ᱨᱟᱜᱮᱜᱼᱟ᱾ ᱠᱷᱟᱹᱞᱤ ᱟᱜᱼᱥᱟᱨ ᱞᱤᱧ ᱫᱚᱦᱚ ᱠᱟᱜᱼᱟ ᱵᱟᱭᱟ ᱪᱟᱹᱢᱴᱩ᱾ ᱦᱚᱸ᱾ ᱠᱷᱟᱹᱞᱤ ᱥᱮᱛᱟᱜ ᱟᱠᱟᱱ ᱥᱮ ᱯᱩᱨᱟᱹ ᱞᱤᱧ ᱯᱩᱨᱟᱹ ᱞᱤᱧ ᱧᱩᱛᱟᱹᱜ ᱠᱟᱱᱟ, ᱥᱮᱸᱫᱽᱨᱟᱭᱮᱫ ᱠᱚᱣᱟᱞᱤᱧ, ᱩᱱᱠᱩ ᱥᱟᱞᱟᱜ ᱜᱮ ᱯᱩᱨᱟᱹ ᱩᱫ ᱥᱚᱲᱮ ᱦᱩᱭᱩᱜ ᱠᱟᱱᱟ, ᱵᱩᱡᱷᱟᱹᱣ? ᱦᱳᱭ ᱛᱚᱵᱮ᱾ ᱪᱚᱞᱚ, ᱪᱚᱞᱚ, ᱦᱟᱴ ᱵᱚᱱ ᱵᱚᱞᱚ ᱛᱟᱨᱟᱜ ᱫᱚ᱾ ᱦᱳᱭ, ᱦᱳᱭ, ᱞᱟᱹᱰᱩ ᱯᱟᱨᱟ ᱵᱤᱱ ᱠᱤᱨᱤᱧ ᱦᱳᱭ, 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 ᱦᱟᱴ ᱵᱚᱱ ᱵᱚᱞᱚ ᱛᱟᱨᱟᱜ᱾ ᱠᱤᱨᱤᱧ ᱟᱹᱢᱟᱹᱧ ᱯᱟᱨᱟ ᱱᱟᱦᱟᱜ᱾ ᱤᱧᱤᱧ ᱠᱤᱨᱤᱧᱟᱭᱟ ᱥᱮ? ᱦᱳᱭ, ᱡᱟᱦᱟᱸᱭ ᱜᱮ ᱱᱟᱦᱟᱜ ᱠᱤᱨᱤᱧᱟᱹᱧ ᱵᱤᱱ᱾ ᱦᱳᱭ, ᱦᱳᱭ᱾ ᱟᱡ ᱢᱟ ᱟᱡ ᱜᱮ ᱢᱟᱲᱟᱝ ᱨᱮ᱾ ᱟᱞᱟᱝ ᱵᱟᱱᱟ ᱦᱚᱲ ᱢᱮᱥᱟ ᱠᱟᱛᱮ ᱠᱤᱨᱤᱧ ᱧᱮᱞᱟᱝ ᱥᱮᱴᱮᱨ ᱱᱤᱛ ᱫᱚ ᱵᱟᱵᱚᱱ ᱴᱷᱮᱞᱟᱣᱟ, ᱱᱤᱛ ᱫᱚᱵᱚᱱ ᱫᱮᱡᱚᱜᱼᱟ᱾ ᱥᱮ ᱟᱨ ᱠᱟᱹᱡ ᱵᱚᱱ ᱴᱷᱮᱞᱟᱣᱟ? ᱵᱟᱝᱟ, ᱵᱟᱵᱚᱱ ᱴᱷᱮᱞᱟᱣᱟ᱾ ᱨᱚᱯᱚᱲ ᱟᱫᱚ ᱫᱮᱡ ᱠᱟᱛᱮ᱾ ᱚᱸᱰᱮ ᱫᱚ ᱚᱠᱟᱨᱮ? ᱵᱟᱭ ᱰᱚᱵᱚᱞ ᱛᱟᱨᱟᱢ᱾ ᱱᱚᱸᱰᱮ ᱦᱤᱡᱩᱜ ᱢᱮ᱾ ᱚᱸᱰᱮ ᱦᱤᱡᱩᱜ ᱢᱮ, ᱟᱡ ᱴᱷᱮᱱ ᱟᱹᱰᱤ ᱰᱚᱵᱚᱞ ᱥᱟᱱᱟᱭᱮ ᱠᱟᱱᱟ ᱵᱟᱯ᱾ ᱦᱤᱡᱩᱜ ᱢᱮ᱾ ᱪᱚᱞᱚ, ᱪᱚᱞᱚ, ᱚᱱᱛᱮ ᱦᱟᱸᱜ ᱞᱤᱧ ᱟᱛᱨᱟ ᱦᱚᱴᱚ ᱠᱟᱢᱟ, ᱪᱚᱞᱚ᱾